ᱢᱤᱫᱴᱮᱱ ᱜᱮᱭᱟᱭ ᱤᱥᱥᱚᱨ ᱫᱚ, ᱢᱤᱫᱴᱮᱱ ᱜᱮᱭᱟᱭ ᱯᱨᱚᱵᱷᱩ ᱫᱚ, ᱟᱨ ᱢᱤᱫᱴᱮᱱ ᱜᱮᱭᱟᱭ ᱥᱟᱱᱟᱢ ᱠᱚᱭᱤᱡ ᱥᱤᱥᱤᱨᱡᱟᱹᱣᱤᱡ ᱵᱟᱵᱟ ᱫᱚ᱾ ᱢᱤᱫᱴᱮᱱ ᱜᱮᱭᱟ ᱵᱟᱧᱪᱟᱣ ᱨᱮᱭᱟᱜ ᱦᱚᱨ ᱫᱚ᱾ ᱢᱤᱫᱴᱮᱱ ᱜᱮᱭᱟ ᱵᱤᱥᱥᱟᱥ, ᱢᱤᱫᱴᱮᱱ ᱜᱮᱭᱟ ᱵᱟᱯᱛᱤᱥᱢᱚ, ᱟᱨ ᱢᱤᱫᱴᱮᱱ ᱜᱮᱭᱟ ᱯᱚᱵᱤᱛᱨᱚ ᱟᱛᱢᱟ᱾ ᱢᱮᱱᱠᱷᱟᱱ ᱛᱮᱦᱮᱧ ᱪᱮᱫᱟᱜ ᱦᱟᱡᱟᱨ ᱦᱟᱡᱟᱨ ᱰᱤᱱᱚᱢᱤᱱᱮᱥᱚᱱ, ᱦᱟᱡᱟᱨ ᱦᱟᱡᱟᱨ ᱛᱮᱦᱮᱧ ᱥᱤᱠᱷᱱᱟᱹᱛ, ᱦᱟᱡᱟᱨ ᱦᱟᱡᱟᱨ ᱠᱚᱱᱯᱷᱤᱭᱩᱡᱚᱱ, ᱦᱟᱡᱟᱨ ᱦᱟᱡᱟᱨ ᱵᱷᱨᱚᱢ, ᱛᱮᱦᱮᱧ ᱟᱭᱢᱟ ᱯᱨᱚᱠᱟᱨ ᱮᱲᱮ ᱥᱤᱠᱷᱱᱟᱹᱛ? ᱪᱮᱫ ᱛᱮᱦᱮᱧ ᱢᱟᱹᱥᱤᱭᱟᱜ ᱦᱚᱲᱢᱚ ᱵᱟᱝ ᱦᱟᱹᱴᱤᱧ ᱟᱠᱟᱱᱟ? ᱱᱤᱱᱟᱹᱜ ᱯᱨᱚᱠᱟᱨ ᱠᱟᱹᱞᱤᱥᱤᱭᱟ ᱦᱟᱹᱴᱤᱧᱚᱜ ᱨᱮᱭᱟᱜ ᱠᱟᱨᱚᱱ ᱪᱮᱫ ᱠᱟᱱᱟ? ᱛᱮᱦᱮᱧ ᱱᱚᱣᱟ ᱯᱨᱚᱛᱮᱠ ᱢᱟᱹᱥᱤ ᱦᱚᱲ ᱟᱵᱚ ᱠᱚ ᱵᱟᱰᱟᱭ ᱫᱚᱨᱠᱟᱨ ᱠᱟᱱᱟ᱾ ᱡᱟᱹᱨᱩᱨᱤ ᱠᱟᱱᱟ ᱡᱮ ᱛᱮᱦᱮᱧ ᱚᱠᱟᱨᱮ ᱟᱵᱚ ᱠᱚᱵᱚ ᱠᱷᱟᱴᱚ ᱟᱠᱟᱱᱟ, ᱚᱠᱟᱨᱮ ᱛᱮᱦᱮᱧ ᱵᱚ ᱟᱫ ᱟᱠᱟᱱᱟ, ᱡᱟᱦᱟᱸ ᱫᱚ ᱛᱮᱦᱮᱧ ᱟᱵᱚ ᱱᱚᱝᱠᱟᱱ ᱵᱤᱥᱚᱭ ᱵᱚᱱ ᱧᱮᱞᱮᱜᱼᱟ, ᱡᱟᱦᱟᱸ ᱨᱮᱫᱚ ᱟᱵᱚ ᱟᱭᱢᱟ ᱛᱮᱵᱚ ᱵᱷᱟᱜᱽ ᱟᱠᱟᱱᱟ᱾ ᱪᱮᱫ ᱥᱟᱹᱨᱤᱜᱮ ᱢᱟᱹᱥᱤ ᱫᱚ ᱛᱮᱦᱮᱧ ᱟᱵᱚ ᱠᱚᱵᱚ ᱵᱷᱟᱜᱽ ᱪᱟᱵᱟ ᱟᱠᱟᱫᱮᱭᱟ? ᱪᱮᱫ ᱥᱟᱹᱨᱤᱜᱮ ᱢᱟᱹᱥᱤ ᱫᱚ ᱵᱷᱟᱜᱽ ᱟᱠᱟᱱᱟᱭ? ᱢᱮᱱᱠᱷᱟᱱ ᱵᱟᱭᱵᱮᱞ ᱱᱚᱣᱟᱭ ᱨᱚᱲᱟ, ᱢᱟᱹᱥᱤ ᱫᱚ ᱢᱤᱫᱴᱮᱱ ᱜᱮᱭᱟ ᱢᱮᱱᱛᱮ, ᱵᱟᱧᱪᱟᱣ ᱨᱮᱭᱟᱜ ᱦᱚᱨ ᱦᱚᱸ ᱢᱤᱫᱴᱮᱱ ᱜᱮᱭᱟ, ᱟᱨ ᱢᱤᱫ ᱵᱤᱥᱥᱟᱹᱥ, ᱢᱤᱫ ᱯᱟᱹᱛᱭᱟᱹᱣ, ᱢᱤᱫ ᱵᱟᱯᱛᱤᱥᱢᱚ, ᱢᱤᱫ ᱤᱥᱥᱚᱨ, ᱢᱤᱫ ᱯᱨᱚᱵᱷᱩ, ᱟᱨ ᱥᱟᱱᱟᱢ ᱠᱚᱨᱮ ᱪᱮᱛᱟᱱ ᱨᱮ ᱩᱱᱤ, ᱟᱨ ᱢᱤᱫ ᱜᱮᱭᱟᱭ ᱟᱵᱚᱭᱤᱡ ᱵᱟᱵᱟ ᱫᱚ᱾ ᱢᱮᱱᱠᱷᱟᱱ ᱪᱮᱫᱟᱜ ᱱᱤᱱᱟᱹᱜ ᱦᱟᱹᱴᱤᱧ ᱨᱮ, ᱪᱮᱫᱟᱜ ᱛᱮᱦᱮᱧ ᱱᱤᱱᱟᱹᱜ ᱰᱤᱱᱚᱢᱤᱱᱮᱥᱚᱱ, ᱱᱤᱱᱟᱹᱜ ᱥᱚᱢᱯᱨᱚᱫᱟᱭ, ᱢᱟᱹᱥᱤ ᱠᱚ ᱛᱟᱞᱟᱨᱮ ᱱᱤᱱᱟᱹᱜ ᱥᱚᱢᱯᱨᱚᱫᱟᱭ, ᱱᱤᱱᱟᱹᱜ ᱵᱷᱨᱚᱢ, ᱱᱤᱱᱟᱹᱜ ᱠᱚᱱᱯᱷᱤᱭᱩᱡᱚᱱ ᱥᱤᱠᱷᱱᱟᱹᱛ, ᱱᱤᱱᱟᱹᱜ ᱴᱤᱪᱤᱝ ᱨᱮ ᱜᱟᱞᱟᱛ, ᱱᱤᱱᱟᱹᱜ ᱥᱤᱠᱷᱱᱟᱹᱛ ᱨᱮ ᱛᱮᱦᱮᱧ ᱟᱵᱚ ᱠᱚ ᱵᱷᱟᱜᱽ, ᱱᱤᱱᱟᱹᱜ ᱯᱨᱚᱠᱟᱨ ᱵᱤᱥᱥᱟᱹᱥ ᱦᱚᱸ ᱵᱷᱟᱜᱽ ᱪᱟᱵᱟ ᱟᱠᱟᱱᱟ? ᱪᱮᱫ ᱞᱮᱠᱟᱛᱮ ᱱᱚᱣᱟ ᱦᱩᱭ ᱟᱠᱟᱱᱟ? ᱱᱚᱣᱟ ᱥᱟᱱᱟᱢ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱧᱮᱞᱟ᱾ ᱯᱟᱹᱦᱤᱞ ᱠᱟᱨᱚᱱ ᱠᱟᱱᱟ ᱟᱫᱷᱟ ᱥᱤᱠᱷᱱᱟᱹᱛ, ᱟᱫᱷᱟ ᱟᱫᱷᱩᱨᱟᱹ ᱴᱤᱪᱤᱝ, ᱡᱟᱦᱟᱸ ᱛᱮᱦᱮᱧ ᱟᱵᱚ ᱠᱚᱵᱚᱱ ᱧᱮᱞᱮᱜᱼᱟ ᱡᱮ ᱟᱭᱢᱟ ᱯᱨᱚᱠᱟᱨ ᱰᱤᱱᱚᱢᱤᱱᱮᱥᱚᱱ ᱛᱮᱦᱮᱧ ᱟᱵᱚ ᱠᱚ ᱵᱷᱟᱜᱽ ᱦᱩᱭ ᱪᱟᱵᱟ ᱟᱠᱟᱱᱟ᱾ ᱛᱚ ᱯᱟᱹᱦᱤᱞ ᱵᱟᱭᱵᱮᱞ ᱠᱷᱚᱱᱟᱜ ᱨᱤᱡᱚᱱ ᱵᱚᱱ ᱧᱮᱞᱟ᱾ ᱯᱟᱹᱦᱤᱞ ᱠᱚᱨᱚᱱᱛᱷᱤ, ᱡᱟᱦᱟᱸ ᱫᱚ ᱯᱟᱹᱦᱤᱞ ᱦᱟᱹᱴᱤᱧ ᱨᱮᱭᱟᱜ, ᱡᱟᱦᱟᱸ ᱫᱚ 10 ᱠᱷᱚᱱᱟᱜ ᱡᱮᱛᱮ ᱵᱮᱲᱮ 13 ᱚᱫᱽᱫᱷᱟᱭ, 13 ᱯᱚᱫ ᱫᱷᱟᱹᱵᱤᱡ ᱵᱚᱱ ᱧᱮᱞᱮᱜᱼᱟ, ᱚᱸᱰᱮ ᱱᱚᱣᱟ ᱵᱚᱱ ᱧᱟᱢᱮᱜᱼᱟ᱾ ᱟᱫᱚ ᱮ ᱵᱚᱭᱦᱟ ᱠᱚ, ᱟᱵᱚᱨᱮᱱ ᱯᱨᱚᱵᱷᱩ ᱡᱤᱥᱩ ᱢᱟᱹᱥᱤ ᱧᱩᱛᱩᱢ ᱛᱮᱧ ᱱᱮᱦᱚᱨ ᱟᱯᱮ ᱠᱟᱱᱟ, ᱡᱮᱢᱚᱱ ᱟᱯᱮ ᱥᱟᱱᱟᱢ ᱠᱚ ᱢᱤᱫ ᱜᱮᱯᱮ ᱠᱟᱛᱷᱟᱭ ᱟᱨ ᱟᱯᱮ ᱛᱟᱞᱟᱨᱮ ᱛᱚᱨᱯᱷᱟ ᱛᱚᱨᱯᱷᱤ ᱫᱚ ᱟᱞᱚ ᱛᱟᱦᱮᱱ᱾ ᱵᱤᱪᱠᱚᱢ ᱢᱤᱫ ᱢᱚᱱ ᱟᱨ ᱢᱤᱫ ᱵᱤᱪᱟᱹᱨ ᱯᱮ ᱡᱟᱣᱨᱟ ᱢᱤᱫ ᱟᱠᱟᱱ ᱛᱟᱦᱮᱱ᱾ ᱮᱱᱛᱮ ᱮ ᱤᱧᱨᱮᱱ ᱵᱚᱭᱦᱟ ᱠᱚ, ᱠᱞᱳᱭ ᱜᱷᱟᱨᱚᱸᱡᱽ ᱨᱮᱱ ᱠᱚ ᱦᱚᱛᱮᱛᱮ ᱟᱯᱮ ᱨᱮᱭᱟᱜ ᱤᱧ ᱴᱷᱮᱱᱤᱧ ᱥᱚᱫᱚᱨᱮᱱᱟ, ᱟᱯᱮ ᱛᱟᱞᱟᱨᱮ ᱨᱮᱴᱷᱟ ᱨᱮᱴᱷᱤ ᱢᱮᱱᱟᱜᱼᱟ ᱢᱮᱱᱛᱮ ᱱᱚᱣᱟ ᱢᱮᱱᱮᱫᱟ᱾ ᱟᱯᱮ ᱢᱤᱢᱤᱫ ᱦᱚᱲ ᱯᱮ ᱢᱮᱱᱮᱫ ᱠᱟᱱ, ᱵᱟᱝᱢᱟ ᱤᱧ ᱫᱚ ᱯᱟᱹᱣᱩᱞ ᱨᱮᱱ, ᱟᱨ ᱤᱧ ᱫᱚ ᱟᱯᱚᱞᱳᱥ ᱨᱮᱱ, ᱟᱨ ᱤᱧ ᱫᱚ ᱠᱮᱯᱷᱟᱥ ᱨᱮᱱ, ᱟᱨ ᱤᱧ ᱫᱚ ᱢᱟᱹᱥᱤ ᱨᱮᱱ ᱠᱟᱹᱱᱟᱹᱧ᱾ ᱪᱮᱫ ᱢᱟᱹᱥᱤ ᱫᱚᱭ ᱦᱟᱹᱴᱤᱧ ᱟᱠᱟᱱᱟ? ᱱᱚᱰᱮ ᱟᱵᱚ ᱪᱮᱫ ᱵᱚ ᱠᱚᱭᱚᱜ ᱧᱟᱢᱮᱜᱼᱟ? ᱱᱚᱰᱮ ᱢᱤᱫᱴᱮᱱ ᱵᱤᱥᱚᱭ ᱫᱚ ᱟᱵᱚ ᱥᱟᱯ ᱥᱟᱯ ᱵᱚ ᱠᱚᱭᱚᱜ ᱧᱟᱢᱮᱜᱼᱟ ᱡᱮ ᱡᱟᱦᱟᱨ ᱟᱠᱚᱣᱟᱜ ᱫᱚᱞ ᱠᱚ ᱵᱮᱱᱟᱣ ᱟᱠᱟᱫ᱾ ᱱᱩᱠᱩ ᱠᱚ ᱞᱟᱹᱭᱮᱜᱼᱟ, ᱤᱧ ᱫᱚᱧ ᱯᱟᱹᱣᱩᱞ ᱨᱮᱱ ᱠᱟᱱᱟ, ᱤᱧ ᱫᱚᱧ ᱟᱯᱚᱞᱳᱥ ᱨᱮᱱ ᱠᱟᱱᱟ, ᱟᱨ ᱟᱫᱷᱟᱱ ᱠᱚ ᱞᱟᱹᱭᱮᱜᱼᱟ, ᱤᱧ ᱫᱚᱧ ᱠᱮᱯᱷᱟᱨᱤᱥ ᱨᱮᱱ ᱠᱟᱱᱟ᱾ ᱛᱟᱦᱞᱮ ᱪᱮᱫ ᱞᱮᱠᱟᱱ ᱱᱚᱰᱮ ᱠᱷᱚᱱᱟᱜ ᱵᱤᱥᱚᱭ ᱵᱚ ᱧᱟᱢ? ᱛᱮᱦᱮᱧ ᱱᱚᱝᱠᱟ ᱜᱮ ᱟᱵᱚ ᱵᱚ ᱧᱮᱞᱮᱜᱼᱟ, ᱟᱵᱚ ᱛᱮᱦᱮᱧ ᱱᱚᱣᱟ ᱫᱷᱟᱹᱨᱛᱤ ᱨᱮᱵᱚ ᱧᱮᱞᱮᱜᱼᱟ, ᱢᱟᱹᱥᱤ ᱠᱚ ᱛᱟᱞᱟᱨᱮ ᱛᱮᱦᱮᱧ ᱟᱭᱢᱟ ᱯᱨᱚᱠᱟᱨ ᱛᱮᱦᱮᱧ ᱡᱟ ᱰᱤᱱᱚᱢᱤᱱᱮᱥᱚᱱ ᱦᱩᱭ ᱠᱟᱱᱟ᱾ ᱚᱠᱚᱭ ᱫᱚ ᱢᱮᱱᱮᱜᱼᱟ, ᱤᱧ ᱫᱚᱧ ᱯᱨᱚᱴᱮᱥᱴᱟᱱᱴ ᱠᱟᱱᱟ, ᱟᱨ ᱚᱠᱚᱭ ᱫᱚ ᱢᱮᱱᱮᱜᱼᱟ, ᱤᱧ ᱫᱚ ᱵᱟᱯᱴᱤᱥᱴ ᱠᱟᱱᱟ, ᱟᱨ ᱚᱠᱚᱭ ᱫᱚ ᱢᱮᱱᱮᱜᱼᱟ, ᱤᱧ ᱫᱚᱧ ᱯᱮᱱᱴᱤᱠᱚᱥᱴᱟᱞ ᱠᱟᱱᱟ, ᱟᱨ ᱚᱠᱚᱭ ᱫᱚ ᱢᱮᱱᱮᱜᱼᱟ, ᱤᱧ ᱫᱚᱧ ᱵᱨᱚᱫᱟᱨ ᱤᱱ ᱠᱨᱟᱭᱤᱥᱴ ᱠᱟᱱᱟ, ᱚᱠᱚᱭ ᱫᱚ ᱢᱮᱱᱮᱜᱼᱟ, ᱤᱧ ᱫᱚᱧ ᱚᱱᱞᱤ ᱡᱤᱡᱟᱥ ᱠᱟᱱᱟ, ᱚᱠᱚᱭ ᱫᱚ ᱢᱮᱱᱮᱜᱼᱟ, ᱤᱧ ᱫᱚᱧ ᱡᱤᱦᱳᱵᱟ ᱣᱤᱴᱱᱮᱥ ᱨᱤᱱᱤᱡ ᱠᱟᱱᱟ, ᱚᱠᱚᱭ ᱫᱚ ᱢᱮᱱᱮᱜᱼᱟ, ᱤᱧ ᱫᱚ ᱢᱟᱛᱟ ᱡᱮᱨᱩᱥᱟᱞᱮᱢ ᱵᱟᱞᱟ ᱠᱟᱹᱱᱟᱹᱧ᱾ ᱛᱚ ᱱᱚᱝᱠᱟᱱᱟᱜ ᱵᱷᱟᱜᱽ ᱛᱮᱦᱮᱧ ᱟᱵᱚ ᱵᱚ ᱠᱚᱭᱚᱜ ᱧᱟᱢᱮᱜᱼᱟ᱾ ᱥᱮ ᱱᱚᱣᱟ ᱠᱚ ᱪᱮᱫ ᱞᱮᱠᱟᱛᱮ ᱦᱩᱭ ᱠᱟᱱᱟ? ᱢᱟᱹᱱᱢᱤ ᱛᱮᱦᱮᱧ ᱜᱚᱨᱵᱚ, ᱚᱦᱚᱝᱠᱟᱨ, ᱢᱟᱹᱥᱤ ᱥᱚᱢᱟᱡᱽ ᱨᱮ ᱛᱮᱦᱮᱧ ᱜᱚᱨᱵᱚ, ᱚᱦᱚᱝᱠᱟᱨ ᱛᱮᱦᱮᱧ ᱚᱠᱟᱨᱮ ᱟᱡ ᱮ ᱪᱟᱞᱟᱣ ᱟᱠᱟᱱᱟ? ᱛᱚ ᱡᱚᱛᱚ ᱠᱷᱚᱱᱟᱜ ᱯᱟᱹᱦᱤᱞ ᱵᱤᱥᱚᱭ ᱨᱚᱲ ᱠᱮᱫ ᱞᱮᱠᱟ ᱡᱮ ᱛᱮᱦᱮᱧ ᱡᱟᱦᱟᱸ ᱫᱚ ᱟᱫᱷᱟ ᱟᱫᱷᱩᱨᱤ ᱜᱮᱭᱟ᱾ ᱛᱚ ᱱᱩᱠᱩ ᱡᱮ ᱡᱟᱦᱟᱨ ᱟᱠᱚᱣᱟᱜ ᱵᱟᱭᱵᱮᱞ ᱠᱷᱚᱱᱟᱜ ᱢᱤᱢᱤᱫ ᱯᱚᱫ ᱨᱟᱠᱟᱵ ᱠᱟᱛᱮ, ᱢᱤᱫᱴᱮᱱ ᱢᱤᱫᱴᱮᱱ ᱥᱤᱠᱷᱱᱟᱹᱛ ᱨᱟᱠᱟᱵ ᱠᱟᱛᱮ ᱱᱩᱠᱩ ᱟᱠᱚᱣᱟᱜ ᱡᱟᱦᱟᱸ ᱫᱚ ᱯᱷᱟᱣᱩᱱᱰᱮᱥᱚᱱ ᱠᱚ ᱵᱮᱱᱟᱣ ᱠᱮᱜᱼᱟ, ᱥᱤᱠᱷᱱᱟᱹᱛ ᱨᱮᱭᱟᱜ ᱯᱷᱟᱣᱩᱱᱰᱮᱥᱚᱱ ᱟᱠᱚ ᱠᱚ ᱞᱟᱦᱟ ᱠᱮᱜᱼᱟ, ᱡᱟᱦᱟᱸ ᱫᱚ ᱥᱤᱫᱷᱟᱱᱛᱚ ᱟᱠᱚ ᱠᱚ ᱨᱟᱠᱟᱵ ᱠᱮᱜᱼᱟ᱾ ᱚᱸᱰᱮ ᱠᱷᱚᱱᱟᱜ ᱠᱚ ᱨᱟᱠᱟᱵ ᱠᱮᱜᱼᱟ ᱟᱠᱚ ᱡᱟᱦᱟᱸ ᱫᱚ ᱢᱤᱫᱴᱮᱱ ᱟᱫᱷᱟ ᱥᱟᱹᱨᱤ, ᱟᱫᱷᱟ ᱥᱟᱹᱨᱤᱭᱟᱜ ᱠᱚ ᱨᱟᱠᱟᱵ ᱠᱮᱜᱼᱟ ᱡᱮ ᱡᱟᱦᱟᱨ, ᱟᱨ ᱠᱚ ᱨᱟᱠᱟᱵ ᱠᱟᱛᱮ ᱟᱠᱚ ᱱᱤᱡᱮᱛᱮ ᱱᱤᱡᱮᱛᱮ ᱟᱠᱚᱣᱟᱜ ᱡᱟᱦᱟᱸ ᱫᱚ ᱟᱠᱚ ᱱᱤᱡᱮᱛᱮ ᱱᱤᱡᱮ ᱪᱤᱱᱛᱟᱹ ᱫᱷᱟᱨᱟᱛᱮ ᱟᱨ ᱟᱫᱷᱟ ᱥᱟᱹᱨᱤᱭᱟᱜ ᱵᱟᱭᱵᱮᱞ ᱠᱷᱚᱱᱟᱜ ᱨᱟᱠᱟᱵ ᱠᱟᱛᱮ ᱟᱠᱚ ᱠᱚ ᱟᱠᱚᱣᱟᱜ ᱢᱤᱫ ᱯᱨᱚᱠᱟᱨ ᱜᱨᱩᱯ ᱠᱚ ᱵᱮᱱᱟᱣ ᱠᱮᱜᱼᱟ᱾ ᱟᱨ ᱚᱸᱰᱮ ᱠᱷᱚᱱᱟᱜ ᱵᱚᱱ ᱧᱮᱞᱮᱜᱼᱟ ᱡᱮ ᱡᱟᱦᱟᱨ ᱡᱟᱦᱟᱸ ᱫᱚ ᱢᱤᱫᱴᱮᱱ ᱟᱫᱷᱟ ᱥᱤᱠᱷᱱᱟᱹᱛ ᱟᱨ ᱵᱟᱭᱵᱮᱞ ᱠᱷᱚᱱᱟᱜ ᱦᱟᱛᱟᱣ ᱠᱟᱛᱮ ᱟᱠᱚ ᱢᱤᱢᱤᱫ ᱜᱨᱩᱯ ᱛᱮᱦᱮᱧ ᱟᱭᱢᱟ ᱰᱤᱱᱚᱢᱤᱱᱮᱥᱚᱱ ᱨᱮ ᱵᱷᱟᱜᱽ ᱠᱟᱛᱮ ᱟᱡ ᱱᱤᱡᱮᱛᱮ ᱛᱤᱥ ᱨᱮᱦᱚᱸ ᱤᱧ ᱫᱩᱧ ᱢᱟᱹᱥᱤ ᱨᱤᱱᱤᱡ ᱠᱟᱱᱟ ᱢᱮᱱᱛᱮ ᱫᱚ ᱵᱟᱭ ᱨᱚᱲᱮᱫᱼᱟ, ᱢᱮᱱᱠᱷᱟᱱ ᱱᱚᱣᱟᱭ ᱞᱟᱹᱭᱮᱫᱼᱟ ᱡᱮ ᱟᱡᱟᱜ ᱰᱤᱱᱚᱢᱤᱱᱮᱥᱚᱱ, ᱥᱚᱢᱯᱨᱚᱫᱟᱭ, ᱟᱡᱟᱜ ᱥᱚᱢᱯᱨᱚᱫᱟᱭ ᱥᱟᱢᱱᱟᱭᱮᱫᱼᱟ᱾ ᱱᱚᱣᱟ ᱟᱹᱰᱤᱜᱟᱱ ᱥᱚᱢᱚᱭ ᱨᱮ ᱟᱵᱚ ᱵᱚ ᱢᱟᱹᱥᱤ ᱠᱚ ᱛᱟᱞᱟ ᱨᱮᱵᱚ ᱧᱟᱢᱮᱫᱼᱟ᱾ ᱢᱮᱱᱠᱷᱟᱱ ᱛᱮᱦᱮᱧ ᱱᱚᱣᱟ ᱪᱮᱫᱟᱜ ᱦᱩᱭᱩᱜ ᱠᱟᱱᱟ? ᱪᱮᱫᱟᱜ ᱥᱮ ᱢᱤᱫᱴᱮᱱ ᱜᱮ ᱨᱤᱡᱚᱱ ᱠᱟᱱᱟ, ᱛᱮᱦᱮᱧ ᱟᱵᱚ ᱠᱚ ᱜᱮᱭᱟᱱ ᱨᱮᱭᱟᱜ ᱚᱵᱷᱟᱵᱽ᱾ ᱛᱮᱦᱮᱧ ᱜᱮᱭᱟᱱ ᱨᱮᱭᱟᱜ ᱚᱵᱷᱟᱵᱽ ᱠᱷᱟᱹᱛᱤᱨ ᱛᱮ ᱛᱮᱦᱮᱧ ᱢᱟᱹᱥᱤ ᱨᱮ ᱦᱮᱡ ᱠᱟᱛᱮ ᱦᱚᱸ ᱟᱭᱢᱟ ᱜᱮᱭᱟᱱ ᱨᱮᱭᱟᱜ ᱚᱵᱷᱟᱵᱽ ᱠᱷᱟᱹᱛᱤᱨ ᱛᱮ ᱱᱚᱝᱠᱟᱱᱟᱜ ᱵᱤᱥᱚᱭ ᱠᱚ ᱟᱵᱚ ᱵᱚ ᱦᱟᱹᱲᱩᱵ ᱟᱠᱟᱫ, ᱥᱮ ᱱᱚᱝᱠᱟᱱᱟᱜ ᱵᱤᱥᱚᱭ ᱠᱚ ᱟᱵᱚ ᱵᱚ ᱮᱵᱡᱚᱨᱵ, ᱛᱮᱦᱮᱧ ᱱᱚᱝᱠᱟᱱᱟᱜ ᱵᱤᱥᱚᱭ ᱠᱚ ᱟᱵᱚ ᱠᱚᱵᱚ ᱟᱛᱟᱝ ᱟᱠᱟᱫ, ᱡᱟᱦᱟᱸ ᱵᱤᱥᱚᱭ ᱫᱚ ᱵᱟᱭᱵᱮᱞ ᱮᱠᱟᱞ ᱜᱮ ᱟᱨ ᱢᱟᱱᱟᱭᱮᱫᱼᱟ᱾ ᱱᱩᱠᱩ ᱱᱤᱡᱮ ᱱᱤᱡᱮᱛᱮ ᱟᱠᱚᱣᱟᱜ ᱵᱚᱪᱚᱱ ᱦᱟᱛᱟᱣ ᱠᱟᱛᱮ ᱱᱤᱡᱮᱨ ᱚᱱᱩᱥᱟᱨ ᱛᱮ ᱩᱱᱠᱩ ᱫᱚ ᱟᱠᱚᱣᱟᱜ ᱯᱟᱹᱛᱭᱟᱹᱣ ᱨᱮᱭᱟᱜ ᱯᱷᱟᱣᱩᱱᱰᱮᱥᱚᱱ ᱠᱚ ᱵᱮᱱᱟᱣ ᱠᱮᱜᱼᱟ᱾ ᱟᱨ ᱚᱱᱟ ᱯᱷᱟᱣᱩᱱᱰᱮᱥᱚᱱ ᱨᱮ ᱯᱟᱹᱛᱭᱟᱹᱣ ᱠᱟᱛᱮ ᱟᱠᱚ ᱠᱚ ᱛᱟᱲᱟᱢ ᱠᱮᱜᱼᱟ᱾ ᱟᱨ ᱚᱱᱠᱟ ᱛᱮᱵᱚ ᱧᱮᱞᱮᱜᱼᱟ, ᱩᱱᱠᱩ ᱫᱚ ᱢᱤᱫᱴᱮᱱ ᱥᱚᱢᱯᱨᱚᱫᱟᱭ ᱥᱮ ᱢᱤᱫᱴᱮᱱ ᱰᱤᱱᱚᱢᱤᱱᱮᱥᱚᱱ ᱠᱚ ᱦᱩᱭᱮᱱᱟ᱾ ᱵᱟᱭᱵᱮᱞ ᱨᱮᱭᱟᱜ ᱠᱤᱪᱷᱤ ᱠᱤᱪᱷᱤ ᱵᱷᱟᱜᱽ ᱦᱟᱛᱟᱣ ᱠᱟᱛᱮ ᱩᱱᱠᱩ ᱨᱟᱠᱟᱵ ᱠᱟᱛᱮ ᱴᱤᱪᱤᱝ ᱨᱮᱭᱟᱜ ᱯᱷᱟᱣᱩᱱᱰᱮᱥᱚᱱ ᱠᱚ ᱵᱮᱱᱟᱣ ᱠᱮᱜᱼᱟ᱾ ᱟᱨ ᱚᱱᱟ ᱥᱟᱞᱟᱜ ᱛᱮ ᱟᱠᱚ ᱢᱤᱫᱴᱮᱱ ᱠᱚᱱᱥᱮᱯᱴ ᱟᱠᱚ ᱦᱚᱸᱠᱚ ᱵᱮᱱᱟᱣ ᱠᱮᱜᱼᱟ᱾ ᱟᱨ ᱚᱱᱟ ᱠᱚᱱᱥᱮᱯᱴ ᱞᱮᱠᱟᱛᱮ ᱟᱨ ᱩᱱᱠᱩ ᱟᱠᱚᱣᱟᱜ ᱥᱤᱫᱷᱟᱱᱛᱚ, ᱢᱤᱫᱴᱮᱱ ᱵᱷᱟᱜᱽ ᱠᱚ ᱟᱠᱚᱣᱟᱜ ᱢᱤᱫᱴᱮᱱ ᱥᱤᱫᱷᱟᱱᱛᱚ ᱠᱚ ᱵᱮᱱᱟᱣ ᱠᱮᱜᱼᱟ᱾ ᱟᱨ ᱚᱱᱟᱜᱮ ᱞᱟᱦᱟᱧ ᱨᱚᱲ ᱠᱮᱫ ᱞᱮᱠᱟ, ᱛᱮᱦᱮᱧ ᱴᱤᱪᱤᱝ, ᱡᱟᱦᱟᱸ ᱫᱚ ᱢᱤᱫᱴᱮᱱ ᱵᱤᱥᱚᱭ ᱯᱩᱨᱟᱹᱯᱩᱨᱤ ᱵᱟᱭᱵᱮᱞ ᱠᱷᱚᱱᱟᱜ ᱫᱚ ᱵᱟᱠᱚ ᱨᱟᱠᱟᱵ ᱞᱮᱫᱟ, ᱢᱮᱱᱠᱷᱟᱱ ᱢᱤᱫ ᱵᱷᱟᱜᱽ ᱨᱟᱠᱟᱵ ᱠᱟᱛᱮ ᱟᱠᱚ ᱚᱱᱟ ᱥᱤᱠᱷᱱᱟᱹᱛ ᱟᱨ ᱚᱱᱟ ᱠᱚ ᱞᱟᱦᱟ ᱠᱮᱜᱼᱟ᱾ ᱚᱱᱟ ᱥᱤᱠᱷᱱᱟᱹᱛ ᱜᱮ ᱛᱮᱦᱮᱧ ᱟᱵᱚ ᱵᱚ ᱧᱮᱞᱮᱜᱼᱟ ᱡᱮ ᱟᱭᱢᱟ ᱡᱩᱫᱤ ᱥᱚᱢᱯᱩᱨᱱᱚ ᱵᱟᱭᱵᱮᱞ ᱠᱷᱚᱱᱟᱜ ᱠᱚ ᱦᱟᱛᱟᱣᱟ, ᱛᱟᱦᱚᱞᱮ ᱥᱤᱠᱷᱱᱟᱹᱛ ᱫᱚ ᱢᱤᱫᱴᱮᱱ ᱦᱩᱭᱩᱜᱼᱟ᱾ ᱡᱟᱦᱟᱸ ᱞᱮᱠᱟ ᱯᱟᱹᱦᱤᱞ ᱨᱮᱜᱮᱧ ᱞᱟᱹᱭ ᱠᱮᱫ ᱡᱮ ᱯᱨᱚᱵᱷᱩᱭ ᱢᱤᱫᱴᱮᱱ ᱜᱮᱭᱟ, ᱟᱨ ᱟᱵᱚᱣᱟᱜ ᱵᱟᱧᱪᱟᱣ ᱰᱟᱦᱟᱨ ᱦᱚᱸ ᱢᱤᱫᱴᱮᱱ ᱜᱮᱭᱟ, ᱵᱤᱥᱥᱟᱹᱥ ᱦᱚᱸ ᱢᱤᱫᱴᱮᱱ ᱜᱮᱭᱟ, ᱟᱨ ᱵᱟᱯᱛᱤᱥᱢᱚ ᱦᱚᱸ ᱢᱤᱫᱴᱮᱱ ᱜᱮᱭᱟ, ᱟᱨ ᱯᱚᱵᱤᱛᱨᱚ ᱟᱛᱢᱟ ᱦᱚᱸ ᱢᱤᱫᱴᱮᱱ ᱜᱮᱭᱟ᱾ ᱛᱟᱦᱚᱞᱮ ᱱᱚᱣᱟ ᱪᱮᱫ ᱞᱮᱠᱟᱛᱮ ᱛᱮᱦᱮᱧ ᱱᱤᱱᱟᱹᱜ ᱴᱤᱪᱤᱝ ᱨᱮᱭᱟᱜ ᱯᱷᱚᱨᱚᱠ, ᱱᱤᱱᱟᱹᱜ ᱰᱤᱯᱷᱟᱨᱮᱱᱥ, ᱱᱤᱱᱟᱹᱜ ᱟᱭᱢᱟ ᱪᱮᱫ ᱞᱮᱠᱟᱛᱮ ᱦᱩᱭ ᱟᱠᱟᱱᱟ? ᱡᱚᱵᱠᱤ ᱵᱟᱭᱵᱮᱞᱮ ᱞᱟᱹᱭᱮᱜᱼᱟ, ᱟᱯᱮᱭᱟᱜ ᱢᱤᱫ ᱢᱚᱱ ᱦᱩᱭᱩᱜ ᱛᱟᱯᱮ ᱢᱟ᱾ ᱵᱟᱭᱵᱮᱞᱮ ᱞᱟᱹᱭᱮᱜᱼᱟ, ᱟᱯᱮ ᱟᱯᱮ ᱛᱟᱞᱟᱨᱮ ᱛᱚᱨᱯᱷᱟ ᱛᱚᱨᱯᱷᱤ ᱫᱚ ᱟᱞᱚ ᱛᱟᱦᱮᱱ ᱢᱟ, ᱵᱤᱪᱠᱚᱱ ᱢᱤᱫ ᱢᱚᱱ, ᱢᱤᱫ ᱵᱤᱪᱟᱹᱨ᱾ ᱛᱮᱦᱮᱧ ᱟᱭᱢᱟ ᱵᱤᱪᱟᱹᱨ ᱦᱩᱭ ᱟᱠᱟᱱᱟ, ᱟᱭᱢᱟ ᱯᱨᱚᱠᱟᱨ ᱠᱚᱱᱥᱮᱯᱴ ᱛᱮᱦᱮᱧ ᱢᱟᱹᱥᱤ ᱠᱚ ᱛᱟᱞᱟᱨᱮ ᱨᱟᱠᱟᱵ ᱟᱠᱟᱱᱟ᱾ ᱟᱨ ᱱᱚᱝᱠᱟ ᱛᱮᱵᱚᱱ ᱧᱮᱞᱮᱜᱼᱟ, ᱛᱮᱦᱮᱧ ᱢᱟᱹᱥᱤᱭᱟᱜ ᱦᱚᱲᱢᱚ ᱦᱟᱹᱴᱤᱧ ᱪᱟᱵᱟᱜ ᱠᱟᱱᱟ, ᱦᱟᱹᱴᱤᱧ ᱪᱟᱵᱟ ᱟᱠᱟᱱᱟ᱾ ᱪᱮᱫ ᱟᱹᱰᱤ ᱢᱟᱨᱟᱝ ᱫᱩᱠ ᱨᱮᱭᱟᱜ ᱵᱟᱝ ᱵᱤᱥᱚᱭ ᱠᱟᱱᱟ᱾ ᱡᱟᱦᱟᱸᱭ ᱢᱟᱹᱥᱤ ᱟᱡ ᱮ ᱟᱵᱚ ᱠᱚ ᱞᱟᱹᱜᱤᱫ ᱛᱮ ᱱᱤᱱᱟᱹᱝ ᱢᱟᱨᱟᱝ ᱫᱩᱠ ᱨᱟᱠᱟᱵ ᱠᱟᱛᱮ ᱵᱟᱧᱪᱟᱣ ᱮ ᱮᱢ ᱟᱠᱟᱫ, ᱩᱱᱤ ᱢᱟᱹᱥᱤ ᱛᱮᱦᱮᱧ ᱥᱟᱫᱷᱟᱨᱚᱱ ᱢᱟᱹᱱᱢᱤ ᱛᱮᱦᱮᱧ ᱢᱤᱫᱴᱟᱝ ᱦᱩᱰᱤᱧ ᱦᱩᱰᱤᱧ ᱵᱤᱥᱚᱭ ᱡᱟᱦᱟᱸ ᱫᱚ ᱵᱟᱭᱵᱮᱞ, ᱟᱵᱚ ᱠᱚ ᱥᱚᱢᱯᱩᱨᱱᱚ ᱵᱟᱭᱵᱮᱞ ᱟᱵᱚ ᱥᱟᱶ ᱨᱮ ᱢᱮᱱᱟᱜᱼᱟ᱾ ᱟᱵᱚ ᱴᱷᱮᱱ ᱯᱚᱵᱤᱛᱨᱚ ᱟᱛᱢᱟ, ᱯᱨᱚᱵᱷᱩ ᱤᱥᱥᱚᱨ ᱟᱵᱚ ᱴᱷᱮᱱ ᱡᱚᱜᱟᱣ ᱠᱟᱛᱮ ᱦᱚᱸ ᱟᱵᱚ ᱛᱮᱦᱮᱧ ᱥᱚᱢᱯᱩᱨᱱᱚ ᱵᱟᱭᱵᱮᱞ ᱠᱷᱚᱱᱟᱜ ᱵᱟᱝ ᱦᱟᱛᱟᱣ ᱠᱟᱛᱮ, ᱟᱵᱚ ᱵᱟᱭᱵᱮᱞ ᱨᱮ ᱢᱤᱫ ᱢᱤᱫ ᱦᱟᱹᱴᱤᱧ ᱦᱟᱛᱟᱣ ᱠᱟᱛᱮ ᱢᱤᱫᱴᱮᱱ ᱠᱚᱱᱥᱮᱯᱴ, ᱢᱤᱫᱴᱮᱱ ᱴᱤᱪᱤᱝ ᱨᱮᱭᱟᱜ ᱟᱫᱷᱟᱨ, ᱴᱤᱪᱤᱝ ᱨᱮᱭᱟᱜ ᱯᱷᱟᱣᱩᱱᱰᱮᱥᱚᱱ ᱵᱮᱱᱟᱣ ᱠᱟᱛᱮ ᱡᱮᱛᱮ ᱵᱮᱲᱟ ᱟᱡ ᱮ ᱞᱟᱦᱟᱜ ᱠᱟᱱᱟᱭ, ᱪᱮᱫ ᱱᱚᱣᱟ ᱤᱥᱥᱚᱨᱟᱜ ᱵᱤᱨᱩᱫᱽ ᱨᱮ ᱵᱟᱝ ᱪᱟᱞᱟᱜ ᱠᱟᱱᱟ? ᱵᱟᱭᱵᱮᱞᱟᱜ ᱮᱜᱮᱱᱥᱴ ᱨᱮ ᱵᱟᱝ ᱪᱟᱞᱟᱜ ᱠᱟᱱᱟ? ᱛᱮᱦᱮᱧ ᱟᱹᱰᱤ ᱫᱩᱠ ᱨᱮᱭᱟᱜ ᱵᱤᱥᱚᱭ ᱠᱟᱱᱟ ᱱᱚᱣᱟ ᱠᱚ ᱟᱵᱚ ᱡᱮᱛᱮ ᱵᱮᱲᱟ ᱵᱚᱱ ᱧᱮᱞᱮᱫ ᱠᱷᱟᱱ ᱫᱚ᱾ ᱟᱨ ᱛᱮᱦᱮᱧ ᱢᱟᱹᱱᱢᱤ ᱟᱡᱟᱜ ᱜᱚᱨᱵᱚ ᱚᱦᱚᱝᱠᱟᱨ ᱯᱚᱨᱤᱱᱚᱛᱚ ᱟᱠᱟᱫᱟᱭ᱾ ᱛᱮᱦᱮᱧ ᱟᱡᱟᱜ ᱥᱤᱠᱷᱱᱟᱹᱛ, ᱢᱤᱫ ᱢᱤᱫ ᱥᱤᱠᱷᱱᱟᱹᱛ ᱦᱟᱛᱟᱣ ᱠᱟᱛᱮ ᱟᱡ ᱱᱤᱡᱮ ᱜᱚᱨᱵᱤᱛᱚᱜ ᱠᱟᱱᱟᱭ ᱡᱮ ᱤᱧ ᱫᱩᱧ ᱯᱨᱚᱴᱮᱥᱴᱟᱱᱴ ᱠᱟᱱᱟ, ᱤᱧ ᱫᱩᱧ ᱵᱟᱯᱴᱤᱥᱴ ᱠᱟᱱᱟ, ᱤᱧ ᱫᱩᱧ ᱠᱮᱛᱷᱚᱞᱤᱠ ᱠᱟᱱᱟ, ᱤᱧ ᱫᱩᱧ ᱟᱭᱢᱟ ᱟᱭᱢᱟ ᱟᱭᱢᱟ, ᱟᱵᱚ ᱠᱚ ᱥᱟᱱᱟᱢ ᱵᱚ ᱵᱟᱲᱟᱭ ᱜᱮᱭᱟ᱾ ᱪᱮᱫ ᱵᱟᱭᱵᱮᱞ ᱨᱮ ᱱᱚᱣᱟ ᱠᱚᱵᱚ ᱠᱚᱭᱚᱜ ᱧᱟᱢᱮᱜᱼᱟ? ᱛᱮᱦᱮᱧ ᱟᱭᱢᱟ ᱥᱚᱢᱚᱭ ᱨᱮ ᱛᱮᱦᱮᱧ ᱰᱤᱱᱚᱢᱤᱱᱮᱥᱚᱱ ᱠᱷᱟᱹᱛᱤᱨ ᱛᱮ ᱟᱨ ᱠᱚ ᱩᱥᱩᱞᱚᱜ ᱠᱟᱱᱟ᱾ ᱢᱮᱱᱠᱷᱟᱱ ᱟᱵᱚ ᱠᱚ ᱛᱮᱦᱮᱧ ᱥᱤᱠᱷᱱᱟᱹᱛ ᱨᱮᱭᱟᱜ ᱮᱠᱚᱛᱟ, ᱡᱟᱦᱟᱸ ᱫᱚ ᱵᱟᱭᱵᱮᱞ ᱵᱟᱨ ᱵᱟᱨ ᱱᱚᱣᱟ ᱠᱟᱛᱷᱟᱭ ᱞᱟᱹᱭᱟ, ᱟᱯᱮᱭᱟᱜ ᱢᱤᱫᱴᱟᱝ ᱢᱚᱛᱚ ᱦᱩᱭᱩᱜ ᱛᱟᱯᱮ ᱢᱟ, ᱢᱤᱫᱴᱟᱝ ᱵᱤᱪᱟᱹᱨ ᱦᱩᱭᱩᱜ ᱢᱟ᱾ ᱫᱚᱥᱟᱨ ᱠᱟᱨᱚᱱ, ᱡᱟᱦᱟᱸ ᱫᱚ ᱢᱟᱹᱥᱤᱭᱟᱜ ᱦᱚᱲᱢᱚ ᱦᱟᱹᱴᱤᱧ ᱵᱷᱟᱜᱚᱜ ᱨᱮᱭᱟᱜ ᱱᱤᱱᱟᱹᱝ ᱟᱭᱢᱟ ᱰᱤᱱᱚᱢᱤᱱᱮᱥᱚᱱ ᱟᱨ ᱵᱮᱱᱟᱣ ᱨᱟᱠᱟᱵ ᱨᱮᱭᱟᱜ ᱨᱤᱡᱚᱱ ᱫᱚ ᱱᱚᱣᱟ ᱠᱟᱱᱟ ᱡᱮ ᱵᱟᱭᱵᱮᱞ ᱤᱱᱴᱟᱨᱯᱨᱮᱴᱮᱰ, ᱡᱟᱦᱟᱸ ᱫᱚ ᱵᱟᱭᱵᱮᱞ ᱛᱚᱨᱡᱚᱢᱟ ᱨᱮ ᱡᱟᱦᱟᱸ ᱜᱟᱹᱞᱛᱤ᱾ ᱛᱮᱦᱮᱧ ᱟᱵᱚ ᱵᱚᱱ ᱧᱮᱞᱟ ᱡᱮ ᱵᱟᱭᱵᱮᱞ ᱨᱮᱭᱟᱜ ᱡᱟᱦᱟᱸ ᱞᱮᱠᱟ ᱞᱟᱦᱟᱛᱤᱧ ᱥᱚᱫᱚᱨ ᱠᱮᱫ ᱞᱮᱠᱟ ᱡᱮ ᱵᱟᱭᱵᱮᱞ ᱨᱮᱭᱟᱜ ᱵᱚᱪᱚᱱ ᱟᱫᱷᱟ ᱟᱫᱷᱩᱨᱟᱹ, ᱟᱫᱷᱟ ᱦᱟᱛᱟᱣ ᱠᱟᱛᱮ ᱛᱮᱦᱮᱧ ᱢᱤᱫᱴᱮᱱ ᱢᱚᱛᱚ ᱥᱮ ᱢᱤᱫᱴᱮᱱ ᱥᱤᱫᱷᱟᱱᱛᱚ ᱵᱮᱱᱟᱣ ᱠᱟᱛᱮ ᱛᱮᱦᱮᱧ ᱟᱭᱢᱟ ᱦᱚᱲ ᱠᱚ ᱯᱷᱚᱞᱚᱭᱮᱫᱼᱟ ᱟᱨ ᱚᱱᱟ ᱯᱟᱹᱪᱷᱞᱟᱹ ᱨᱮᱠᱚ ᱪᱟᱞᱟᱜ ᱠᱟᱱᱟ᱾ ᱚᱱᱠᱟᱜᱮ ᱛᱮᱦᱮᱧ ᱵᱟᱭᱵᱮᱞ ᱨᱮᱭᱟᱜ ᱡᱟᱦᱟᱸ ᱫᱚ ᱥᱟᱹᱨᱤ ᱵᱚᱪᱚᱱ, ᱥᱟᱹᱨᱤ ᱠᱟᱛᱷᱟ, ᱥᱟᱹᱨᱤ ᱡᱟᱦᱟᱸ ᱫᱚ ᱠᱟᱛᱷᱟ ᱪᱮᱫ ᱠᱟᱱᱟ, ᱚᱥᱚᱞ ᱠᱟᱛᱷᱟ ᱪᱮᱫ ᱠᱟᱱᱟ, ᱟᱨ ᱚᱱᱟ ᱵᱟᱝ ᱟᱛᱟᱝ, ᱟᱨ ᱟᱹᱰᱤᱜᱟᱱ ᱛᱮᱦᱮᱧ ᱚᱱᱟ ᱥᱚᱢᱚᱥᱥᱟ ᱠᱟᱱᱟ ᱡᱮ, ᱟᱨ ᱚᱱᱟ ᱨᱮᱭᱟᱜ ᱨᱤᱡᱚᱱ ᱱᱚᱣᱟ ᱠᱟᱱᱟ ᱡᱮ ᱛᱮᱦᱮᱧ ᱢᱟᱹᱥᱤᱭᱟᱜ ᱦᱚᱲᱢᱚ ᱦᱟᱹᱴᱤᱧ ᱟᱠᱟᱱᱟ᱾ ᱵᱟᱭᱵᱮᱞ ᱨᱮᱭᱟᱜ ᱢᱤᱫᱴᱟᱝ ᱯᱚᱫ ᱵᱚ ᱦᱟᱛᱟᱣᱟ, ᱡᱟᱦᱟᱸ ᱫᱚ ᱟᱨ ᱫᱚᱥᱟᱨ ᱛᱤᱢᱚᱛᱷᱤ ᱨᱮᱭᱟᱜ 4 ᱨᱮᱭᱟᱜ 3 ᱨᱮ ᱚᱞᱮᱜᱼᱟ, ᱮᱱᱛᱮ ᱚᱠᱛᱮ ᱫᱟᱨᱟᱭ ᱠᱟᱱᱟ, ᱚᱱᱮ ᱩᱱᱨᱮ ᱱᱤᱨᱩᱯᱚᱱ ᱥᱤᱠᱷᱱᱟᱹᱛ ᱵᱟᱠᱚ ᱥᱟᱦᱟᱣᱟ, ᱢᱮᱱᱠᱷᱟᱱ ᱵᱟᱵᱟᱫ ᱞᱩᱛᱩᱨ ᱛᱟᱦᱮᱱ ᱛᱟᱠᱚᱨᱮ ᱟᱠᱚᱣᱟᱜ ᱱᱤᱡ ᱵᱟᱹᱲᱤᱡ ᱥᱟᱱᱟ ᱠᱚ ᱞᱮᱠᱟ ᱟᱠᱚ ᱞᱟᱹᱜᱤᱫ ᱜᱩᱨᱩ ᱠᱚᱠᱚ ᱫᱟᱬᱟ ᱡᱚᱝᱟ, ᱟᱨ ᱥᱟᱹᱨᱤᱭᱟᱜ ᱠᱷᱚᱱ ᱞᱩᱛᱩᱨ ᱟᱹᱪᱩᱨ ᱠᱟᱛᱮ ᱟᱨ ᱠᱟᱛᱷᱟ ᱠᱟᱹᱦᱱᱤ ᱥᱮᱫ ᱠᱚ ᱜᱷᱟᱸᱡᱮᱲᱚᱜᱼᱟ᱾ ᱛᱚ ᱱᱚᱰᱮ ᱱᱚᱣᱟ ᱠᱟᱛᱷᱟᱭ ᱥᱚᱫᱚᱨᱮᱜᱼᱟ ᱡᱮ ᱱᱚᱝᱠᱟᱱᱟᱜ ᱫᱤᱱ ᱥᱮᱴᱮᱨᱚᱜᱼᱟ᱾ ᱟᱨ ᱱᱤᱛ ᱜᱮ ᱚᱱᱟ ᱫᱤᱱ ᱠᱟᱱᱟ᱾ ᱵᱚᱱ ᱧᱮᱞᱮᱜᱼᱟ ᱡᱮ ᱟᱠᱚᱣᱟᱜ ᱞᱩᱛᱩᱨ ᱚᱠᱟ ᱞᱮᱠᱟ ᱵᱟᱵᱟᱫ ᱠᱚ, ᱢᱟᱱᱮ ᱫᱚ ᱟᱠᱚᱣᱟᱜ ᱟᱸᱡᱚᱢ ᱥᱟᱱᱟ, ᱚᱠᱟ ᱞᱮᱠᱟ ᱟᱠᱚ ᱟᱸᱡᱚᱢ ᱥᱟᱱᱟᱭᱮᱫ ᱠᱚᱣᱟ, ᱟᱠᱚᱣᱟᱜ ᱤᱪᱪᱷᱟᱹ ᱞᱮᱠᱟᱛᱮ, ᱟᱠᱚᱣᱟᱜ ᱢᱚᱱᱮ ᱡᱚᱝ ᱞᱮᱠᱟᱛᱮ, ᱟᱨ ᱚᱠᱟ ᱠᱚ ᱯᱚᱥᱚᱸᱫᱟᱜᱼᱟ, ᱚᱱᱠᱟᱱ ᱩᱯᱚᱫᱮᱥ, ᱚᱨᱛᱷᱟᱛ ᱚᱱᱠᱟᱱ ᱴᱤᱪᱟᱨ, ᱚᱱᱠᱟᱱ ᱜᱩᱨᱩ ᱠᱚ ᱛᱮᱦᱮᱧ ᱠᱚ ᱟᱸᱡᱚᱢ ᱠᱚᱣᱟ, ᱥᱮ ᱚᱱᱠᱟᱱ ᱠᱚ ᱩᱱᱠᱩ ᱟᱯᱱᱟᱨ ᱜᱩᱨᱩ ᱢᱮᱱᱛᱮ ᱠᱚ ᱫᱟᱬᱟ ᱠᱚᱣᱟ᱾ ᱟᱨ ᱛᱮᱦᱮᱧ ᱯᱩᱨᱟᱹᱯᱩᱨᱤ ᱱᱚᱣᱟ ᱨᱮᱭᱟᱜ ᱯᱨᱚᱢᱟᱬ ᱟᱵᱚ ᱵᱚᱱ ᱧᱮᱞᱮᱜᱼᱟ᱾ ᱛᱮᱦᱮᱧ ᱟᱭᱢᱟ ᱯᱨᱚᱠᱟᱨ ᱰᱤᱱᱚᱢᱤᱱᱮᱥᱚᱱ ᱨᱮ ᱟᱭᱢᱟ ᱯᱨᱚᱠᱟᱨ ᱠᱚᱱᱵᱷᱮᱱᱥᱚᱱ ᱦᱩᱭᱩᱜ ᱠᱟᱱᱟ, ᱟᱭᱢᱟ ᱯᱨᱚᱠᱟᱨ ᱢᱤᱴᱤᱝ ᱦᱩᱭᱩᱜ ᱠᱟᱱᱟ, ᱛᱮᱦᱮᱧ ᱵᱚᱱ ᱧᱮᱞᱮᱜᱼᱟ᱾ ᱟᱨ ᱚᱸᱰᱮ ᱵᱚᱱ ᱧᱮᱞᱮᱜᱼᱟ ᱡᱮ ᱛᱮᱦᱮᱧ ᱟᱨ ᱡᱮ ᱡᱟᱦᱟᱨᱟᱜ ᱡᱟᱦᱟᱸ ᱫᱚ ᱰᱤᱱᱚᱢᱤᱱᱮᱥᱚᱱ ᱟᱫᱷᱟᱨ ᱛᱮ ᱯᱨᱤᱪᱟᱨ, ᱟᱨ ᱡᱟᱦᱟᱸ ᱞᱮᱠᱟ ᱟᱫᱷᱟᱨ ᱛᱮ ᱟᱠᱚᱣᱟᱜ ᱡᱟᱦᱟᱸ ᱠᱚ ᱞᱟᱦᱟᱜ ᱠᱟᱱᱟ, ᱚᱱᱠᱟᱱ ᱠᱚᱣᱟᱜ ᱯᱨᱤᱪᱟᱨ, ᱚᱱᱠᱟᱱ ᱩᱯᱚᱫᱮᱥᱚᱠ ᱠᱚᱜᱮ ᱩᱱᱠᱩ ᱠᱚ ᱱᱮᱣᱛᱟ ᱠᱚᱣᱟ᱾ ᱢᱮᱱᱠᱷᱟᱱ ᱩᱱᱠᱩ ᱛᱤᱥ ᱨᱮᱦᱚᱸ ᱵᱚᱪᱚᱱ ᱨᱮᱭᱟᱜ ᱯᱨᱤᱭᱚᱨᱤᱴᱤ, ᱡᱟᱦᱟᱸ ᱫᱚ ᱯᱟᱹᱦᱤᱞ ᱥᱛᱷᱟᱱ, ᱡᱟᱦᱟᱸ ᱫᱚ ᱵᱚᱪᱚᱱ ᱨᱮᱭᱟᱜ ᱛᱮᱦᱮᱧ ᱟᱵᱚ ᱠᱚ ᱵᱟᱵᱚᱱ ᱧᱮᱞᱮᱜᱼᱟ᱾ ᱚᱱᱟᱛᱮ ᱱᱚᱰᱮ ᱞᱟᱹᱭᱮᱜᱼᱟ ᱡᱮ ᱛᱮᱦᱮᱧ ᱱᱚᱝᱠᱟᱱ ᱠᱚᱠᱚ ᱫᱟᱬᱟ ᱠᱚᱣᱟ, ᱡᱟᱦᱟᱸ ᱫᱚ ᱩᱱᱠᱩ ᱠᱚ ᱟᱠᱚᱣᱟᱜ ᱠᱷᱩᱡᱽᱞᱤ ᱢᱮᱴᱟᱣ ᱞᱟᱹᱜᱤᱫ ᱛᱮ ᱟᱨ ᱩᱱᱠᱩ ᱚᱱᱠᱟᱱ ᱥᱤᱠᱷᱱᱟᱹᱛ ᱠᱚᱠᱚ, ᱚᱱᱠᱟᱱ ᱥᱤᱠᱷᱟᱹᱣ ᱠᱚᱠᱚ, ᱥᱤᱠᱷᱱᱟᱹᱛ ᱥᱮ ᱩᱱᱠᱩ ᱩᱯᱚᱫᱮᱥᱚᱠ ᱠᱚᱠᱚ ᱩᱱᱠᱩ ᱠᱚ ᱫᱟᱬᱟ ᱠᱚᱣᱟ᱾ ᱵᱟᱭᱵᱮᱞ ᱱᱚᱣᱟ ᱠᱟᱛᱷᱟᱭ ᱥᱚᱫᱚᱨᱮᱜᱼᱟ᱾ ᱟᱨ ᱵᱟᱨ ᱵᱟᱨ ᱟᱵᱚ ᱵᱚᱱ ᱧᱮᱞᱮᱜᱼᱟ, ᱛᱤᱢᱚᱛᱷᱤ ᱡᱮᱛᱮ ᱵᱮᱲᱮ ᱯᱟᱣᱞᱮ ᱚᱞᱟᱭ ᱠᱟᱱ ᱡᱚᱠᱷᱟ, ᱛᱮᱦᱮᱧ ᱮᱲᱮ ᱥᱤᱠᱷᱱᱟᱹᱛ ᱴᱷᱮᱱ ᱠᱷᱚᱱᱟᱜ ᱥᱟᱵᱫᱷᱟᱱᱚᱜ ᱞᱟᱹᱜᱤᱫ ᱛᱮ ᱢᱮᱛᱟᱭ ᱠᱟᱱᱟ᱾ ᱟᱨᱮ ᱢᱮᱛᱟᱭ ᱠᱟᱱᱟ ᱡᱮ ᱥᱟᱹᱨᱤᱭᱟᱜ ᱥᱤᱠᱷᱱᱟᱹᱛ, ᱨᱟᱭᱤᱴ ᱰᱚᱠᱴᱨᱤᱱ, ᱠᱷᱟᱨᱟ ᱥᱤᱠᱷᱱᱟᱹᱛ, ᱡᱟᱦᱟᱸ ᱫᱚ ᱠᱷᱟᱨᱟ ᱪᱮᱪᱮᱫᱟᱜ ᱛᱮᱦᱮᱧ ᱯᱨᱚᱛᱮᱠ ᱵᱤᱥᱮᱥᱤ ᱵᱟᱰᱟᱭ ᱫᱚᱨᱠᱟᱨ᱾ ᱢᱮᱱᱠᱷᱟᱱ ᱛᱮᱦᱮᱧ ᱱᱚᱝᱠᱟᱱᱟᱜ ᱥᱚᱢᱚᱭ ᱦᱩᱭ ᱠᱟᱱᱟ, ᱱᱚᱝᱠᱟ ᱟᱨ ᱱᱚᱝᱠᱟᱱ ᱥᱚᱢᱚᱭ ᱨᱮ ᱛᱮᱦᱮᱧ ᱢᱮᱱᱟᱜ ᱵᱚᱣᱟ, ᱡᱟᱦᱟᱸ ᱨᱮ ᱛᱮᱦᱮᱧ ᱟᱵᱚ ᱟᱨ ᱢᱤᱫᱴᱮᱱ ᱵᱤᱥᱚᱭ ᱦᱚᱸᱵᱚᱱ ᱧᱮᱞᱮᱜᱼᱟ ᱡᱮ ᱛᱮᱦᱮᱧ ᱫᱚ ᱵᱷᱚᱠᱛᱤ ᱨᱮᱭᱟᱜ ᱢᱟᱨᱜᱚ, ᱛᱮᱦᱮᱧ ᱠᱟᱹᱢᱟᱹᱭ ᱨᱮᱭᱟᱜ ᱡᱟᱹᱨᱤᱭᱟ, ᱤᱱᱠᱟᱢ ᱨᱮᱭᱟᱜ ᱥᱳᱨᱥ ᱠᱚ ᱵᱮᱱᱟᱣᱮᱜᱼᱟ᱾ ᱛᱮᱦᱮᱧ ᱢᱟᱹᱥᱤ ᱥᱚᱢᱯᱨᱚᱫᱟᱭ ᱨᱮ ᱟᱭᱢᱟ ᱡᱤᱱᱤᱥ ᱵᱚᱱ ᱧᱮᱞᱮᱜᱼᱟ, ᱡᱟᱦᱟᱸ ᱫᱚ ᱞᱟᱹᱭ ᱵᱟᱝ ᱜᱟᱱᱚᱜᱼᱟ᱾ ᱟᱨ ᱱᱚᱣᱟ ᱠᱚ ᱟᱵᱚ ᱠᱚᱵᱚ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱤᱧ ᱪᱮᱫ ᱨᱚᱲ ᱥᱟᱱᱟᱧ ᱠᱟᱱᱟ᱾ ᱢᱮᱱᱠᱷᱟᱱ ᱱᱚᱣᱟ ᱠᱚ ᱤᱫᱤ ᱠᱟᱛᱮ ᱛᱮᱦᱮᱧ ᱟᱭᱢᱟ ᱥᱚᱢᱚᱭ ᱨᱮ ᱜᱚᱢᱵᱷᱤᱨ, ᱥᱤᱨᱤᱭᱟᱥ ᱵᱟᱹᱱᱩᱜ ᱵᱚᱱᱟ᱾ ᱛᱮᱦᱮᱧ ᱫᱩᱠ ᱨᱮᱭᱟᱜ ᱠᱟᱛᱷᱟ ᱱᱚᱣᱟ ᱠᱟᱱᱟ, ᱡᱚᱵᱠᱤ ᱛᱮᱦᱮᱧ ᱟᱭᱢᱟ ᱥᱚᱢᱚᱭ ᱨᱮ ᱟᱭᱢᱟ ᱰᱤᱱᱚᱢᱤᱱᱮᱥᱚᱱ ᱦᱩᱭ ᱫᱟᱲᱮᱭᱟᱜᱼᱟ, ᱛᱮᱦᱮᱧ ᱢᱟᱹᱥᱤᱭᱟᱜ ᱟᱭᱢᱟ ᱴᱤᱪᱤᱝ, ᱟᱭᱢᱟ ᱥᱤᱠᱷᱱᱟᱹᱛ ᱨᱮ ᱯᱷᱟᱣᱩᱱᱰᱮᱥᱚᱱ ᱢᱮᱱᱟᱜᱼᱟ, ᱢᱮᱱᱠᱷᱟᱱ ᱟᱹᱰᱤᱜᱟᱱ ᱥᱚᱢᱚᱭ ᱨᱮ ᱛᱮᱦᱮᱧ ᱡᱟᱦᱟᱸ ᱫᱚ ᱨᱟᱭᱤᱴ ᱰᱚᱠᱴᱨᱤᱱ ᱥᱮ ᱨᱟᱭᱤᱴ, ᱥᱟᱹᱨᱤ ᱥᱤᱠᱷᱱᱟᱹᱛ ᱨᱮᱭᱟᱜ ᱛᱮᱦᱮᱧ ᱜᱚᱢᱵᱷᱤᱨ ᱵᱟᱹᱱᱩᱜ ᱠᱚᱣᱟ᱾ ᱟᱨ ᱥᱟᱹᱨᱤ ᱥᱤᱠᱷᱱᱟᱹᱛ ᱡᱮᱢᱚᱱ ᱯᱨᱚᱛᱮᱠ ᱵᱤᱥᱣᱟᱥᱤ ᱥᱟᱹᱨᱤ ᱥᱤᱠᱷᱱᱟᱹᱛ ᱨᱮᱭᱟᱜ ᱨᱮᱠᱚ ᱦᱟᱨᱟᱜ ᱢᱟ, ᱯᱚᱨᱤᱯᱚᱠᱚᱜ ᱢᱟᱠᱚ, ᱚᱱᱟ ᱨᱮᱠᱚ ᱢᱚᱡᱽᱵᱩᱛᱚᱜ ᱢᱟ, ᱟᱨ ᱱᱚᱣᱟ ᱜᱚᱢᱵᱷᱤᱨᱚᱛᱟ ᱵᱟᱹᱱᱩᱜ ᱟᱹᱱᱤᱡ᱾ ᱟᱨ ᱚᱱᱟᱛᱮ ᱟᱹᱰᱤᱜᱟᱱ ᱥᱚᱢᱚᱭ ᱨᱮᱵᱚᱱ ᱧᱮᱞᱟ ᱡᱮ ᱥᱤᱠᱷᱱᱟᱹᱛ ᱨᱮ ᱟᱭᱢᱟ ᱰᱤᱱᱚᱢᱤᱱᱮᱥᱚᱱ ᱯᱷᱳᱠᱟᱥ ᱵᱟᱠᱚ ᱮᱢᱟ, ᱥᱤᱠᱷᱱᱟᱹᱛ ᱫᱚᱠᱚ ᱯᱟᱹᱪᱷᱞᱟᱹ ᱠᱟᱜᱼᱟ᱾ ᱟᱨ ᱱᱚᱝᱠᱟᱱᱟᱜ ᱵᱤᱥᱚᱭ ᱟᱵᱚ ᱠᱚ ᱵᱷᱚᱨᱯᱩᱨ ᱵᱚᱱ ᱧᱮᱞᱮᱜᱼᱟ᱾ ᱛᱮᱦᱮᱧ ᱱᱚᱝᱠᱟᱱᱟᱜ ᱡᱟᱦᱟᱸ ᱫᱚ ᱡᱚᱛᱚ ᱠᱷᱚᱱᱟᱜ ᱟᱹᱰᱤ ᱢᱟᱨᱟᱝ ᱵᱤᱥᱚᱭ ᱥᱚᱭᱛᱟᱱ ᱛᱮᱦᱮᱧ ᱟᱵᱚ ᱠᱚ ᱴᱷᱮᱱ ᱠᱷᱚᱱᱟᱜ ᱡᱟᱦᱟᱸ ᱫᱚ ᱛᱮᱦᱮᱧ ᱟᱵᱚ ᱠᱚ ᱮᱲᱮ ᱨᱮ ᱫᱚᱦᱚ ᱟᱠᱟᱫ ᱵᱚᱣᱟ ᱥᱮ ᱟᱵᱚ ᱠᱚ ᱟᱡᱟᱜ ᱴᱨᱟᱯ ᱨᱮ ᱫᱚᱦᱚᱭᱮᱫ ᱵᱚᱣᱟ, ᱚᱱᱟ ᱫᱚ ᱦᱩᱭᱩᱜ ᱠᱟᱱᱟ ᱡᱮ ᱥᱤᱠᱷᱱᱟᱹᱛ, ᱨᱟᱭᱤᱴ ᱥᱤᱠᱷᱱᱟᱹᱛ, ᱡᱟᱦᱟᱸ ᱫᱚ ᱥᱚᱴᱷᱤᱠ ᱥᱤᱠᱷᱱᱟᱹᱛ ᱠᱷᱚᱱᱟᱜ ᱟᱵᱚ ᱠᱚ ᱥᱟᱦᱟᱭᱮᱫ ᱵᱚᱣᱟ᱾ ᱟᱨ ᱱᱚᱣᱟ ᱜᱮ ᱨᱤᱡᱚᱱ ᱠᱟᱱᱟ ᱡᱮ ᱛᱮᱦᱮᱧ ᱢᱚᱱᱰᱚᱲᱤ, ᱛᱮᱦᱮᱧ ᱡᱟᱦᱟᱸ ᱫᱚ ᱢᱟᱹᱥᱤᱭᱟᱜ ᱦᱚᱲᱢᱚ ᱵᱷᱟᱜᱚᱜ ᱠᱟᱱᱟ, ᱟᱭᱢᱟ ᱰᱤᱱᱚᱢᱤᱱᱮᱥᱚᱱ, ᱟᱭᱢᱟ ᱯᱨᱚᱠᱟᱨ ᱛᱮ ᱛᱮᱦᱮᱧ ᱵᱚ ᱧᱮᱞᱮᱜᱼᱟ᱾ ᱟᱨ ᱛᱮᱦᱮᱧ ᱚᱱᱟᱛᱮ ᱵᱚ ᱧᱮᱞᱮᱜᱼᱟ ᱡᱮ ᱟᱭᱢᱟ ᱯᱨᱚᱠᱟᱨ ᱛᱮᱦᱮᱧ ᱜᱨᱩᱯ ᱠᱚ ᱵᱮᱱᱟᱣ ᱠᱟᱱᱟ, ᱠᱟᱞᱴ ᱜᱨᱩᱯ ᱠᱚ ᱵᱮᱱᱟᱣ ᱠᱟᱱᱟ, ᱟᱭᱢᱟ ᱯᱨᱚᱠᱟᱨ ᱥᱤᱠᱷᱱᱟᱹᱛ, ᱡᱮᱢᱚᱱ ᱠᱤ ᱟᱭᱢᱟ ᱠᱚ ᱢᱮᱱᱟ ᱟᱨ ᱯᱚᱵᱤᱛᱨᱚ ᱟᱛᱢᱟ ᱫᱚ, ᱯᱚᱵᱤᱛᱨᱚ ᱟᱛᱢᱟ ᱨᱮᱭᱟᱜ ᱴᱤᱪᱤᱝ ᱨᱮ ᱛᱮᱦᱮᱧ ᱵᱷᱮᱜᱟᱨ ᱵᱚ ᱧᱮᱞᱮᱜᱼᱟ᱾ ᱯᱚᱨᱚ ᱵᱷᱟᱥᱟ ᱨᱮᱭᱟᱜ ᱴᱤᱪᱤᱝ ᱨᱮ ᱟᱭᱢᱟ ᱯᱨᱚᱠᱟᱨ ᱯᱨᱚᱵᱷᱮᱫ ᱵᱚ ᱧᱮᱞᱮᱜᱼᱟ᱾ ᱛᱮᱦᱮᱧ ᱡᱟᱦᱟᱸ ᱞᱮᱠᱟ ᱱᱚᱝᱠᱟᱱ ᱜᱨᱩᱯ ᱦᱚᱸ ᱢᱮᱱᱟᱜ ᱠᱚᱣᱟ ᱡᱮ ᱡᱟᱦᱟᱸᱭ ᱫᱚ ᱛᱮᱦᱮᱧ ᱡᱤᱥᱩ ᱢᱟᱹᱥᱤ ᱦᱚᱸᱠᱚ ᱰᱤᱱᱟᱭ ᱠᱟᱱᱟ᱾ ᱟᱨ ᱱᱚᱝᱠᱟᱱ ᱠᱚ ᱢᱮᱱᱟᱜ ᱠᱚᱣᱟ ᱡᱟᱦᱟᱸᱭ ᱫᱚ ᱛᱮᱦᱮᱧ ᱯᱚᱵᱤᱛᱨᱚ ᱟᱛᱢᱟ ᱰᱤᱱᱟᱭ ᱠᱟᱛᱮ ᱟᱨ ᱤᱥᱥᱚᱨ ᱰᱤᱱᱟᱭ ᱠᱟᱛᱮ ᱟᱨ ᱱᱚᱝᱠᱟᱱᱟᱜ ᱵᱤᱥᱚᱭ ᱦᱚᱸᱠᱚ ᱨᱟᱠᱟᱵᱟ ᱡᱟᱦᱟᱸ ᱫᱚ ᱠᱮᱵᱚᱞ ᱭᱤᱥᱩ ᱢᱟᱹᱥᱤ᱾ ᱱᱚᱝᱠᱟᱱ ᱠᱚᱦᱚᱸ ᱵᱚ ᱧᱮᱞᱮᱫ ᱠᱚᱣᱟ᱾ ᱛᱮᱦᱮᱧ ᱥᱤᱠᱷᱱᱟᱹᱛ ᱨᱮ ᱱᱤᱱᱟᱹᱜ ᱯᱨᱚᱠᱟᱨ ᱵᱷᱮᱫ ᱦᱩᱭ ᱟᱠᱟᱱᱟ ᱟᱨ ᱛᱮᱦᱮᱧ ᱱᱤᱱᱟᱹᱜ ᱠᱚᱱᱯᱷᱤᱭᱩᱡᱚᱱ ᱵᱤᱥᱣᱟᱥᱤ ᱠᱚᱣᱟᱜ ᱡᱤᱵᱚᱱ ᱨᱮᱠᱚ ᱰᱟᱞᱟᱣ ᱟᱠᱟᱫᱼᱟ, ᱪᱮ ᱡᱟᱦᱟᱸ ᱫᱚ ᱞᱟᱦᱟᱨᱤᱧ ᱨᱚᱲ ᱠᱮᱫ ᱡᱮ ᱟᱫᱷᱟ ᱚᱫᱷᱩᱨᱟᱹ ᱜᱮᱭᱟᱱ, ᱟᱫᱷᱟ ᱵᱟᱭᱵᱮᱞ ᱨᱮ ᱟᱫᱷᱟ ᱠᱚ ᱦᱟᱛᱟᱣᱟ, ᱯᱩᱨᱟᱹᱯᱩᱨᱤ ᱵᱟᱠᱚ ᱦᱟᱛᱟᱣᱟ᱾ ᱥᱟᱹᱨᱤᱜᱮ ᱵᱟᱭᱵᱮᱞ ᱯᱩᱨᱟᱹᱯᱩᱨᱤ ᱪᱮᱫ ᱮ ᱥᱚᱫᱚᱨᱮᱜᱼᱟ, ᱚᱱᱟ ᱫᱚ ᱵᱟᱠᱚ ᱟᱫᱟ᱾ ᱢᱤᱫᱴᱟᱝ ᱵᱚᱪᱚᱱ ᱦᱟᱛᱟᱣ ᱠᱟᱛᱮ ᱟᱨ ᱚᱱᱟ ᱵᱚᱪᱚᱱ ᱜᱮ ᱢᱤᱫᱴᱟᱝ ᱥᱤᱫᱷᱟᱱᱛᱚ ᱥᱮ ᱚᱱᱟ ᱵᱚᱪᱚᱱ ᱜᱮ ᱢᱤᱫᱴᱟᱝ ᱟᱠᱚᱣᱟᱜ ᱢᱩᱲ ᱴᱤᱪᱤᱝ, ᱯᱷᱟᱣᱩᱱᱰᱮᱥᱚᱱ ᱴᱤᱪᱤᱝ ᱠᱚ ᱨᱟᱠᱟᱵᱟ, ᱡᱟᱦᱟᱸ ᱯᱚᱨᱮ ᱛᱮᱦᱮᱧ ᱱᱤᱱᱟᱹᱜ ᱵᱷᱟᱜᱽ, ᱱᱤᱱᱟᱹᱜ ᱢᱟᱹᱥᱤᱭᱟᱜ ᱦᱚᱲᱢᱚ ᱵᱷᱟᱜᱽ ᱦᱟᱹᱴᱤᱧ ᱪᱟᱵᱟ ᱟᱠᱟᱱᱟ᱾ ᱛᱮᱥᱟᱨ ᱠᱟᱨᱚᱱ ᱱᱚᱣᱟ ᱠᱟᱱᱟ ᱡᱮ ᱢᱟᱹᱥᱤᱭᱟᱜ ᱦᱚᱲᱢᱚ ᱵᱷᱟᱜᱽ ᱨᱮᱭᱟᱜ, ᱟᱨ ᱱᱚᱣᱟ ᱫᱚ ᱠᱟᱱᱟ ᱡᱮ ᱦᱟᱹᱴᱤᱧᱚᱜ ᱨᱮᱭᱟᱜ, ᱟᱨ ᱚᱱᱟ ᱫᱚ ᱠᱟᱱᱟ ᱡᱮ ᱟᱛᱢᱤᱠ ᱚᱯᱚᱨᱤᱯᱚᱠᱚᱛᱟ, ᱢᱟᱱᱮ ᱫᱚ ᱛᱮᱦᱮᱧ ᱡᱟᱦᱟᱸ ᱫᱚ ᱥᱯᱤᱨᱤᱪᱩᱣᱟᱞ ᱢᱮᱪᱩᱨᱤᱴᱤ ᱵᱟᱝ ᱠᱷᱟᱹᱛᱤᱨ ᱛᱮ᱾ ᱚᱠᱛᱚ ᱱᱟᱹᱯᱤᱛ ᱨᱮ ᱡᱮᱛᱮ ᱵᱮᱲᱮ ᱢᱟᱹᱥᱤᱭᱟᱜ ᱜᱮᱭᱟᱱ ᱟᱨ ᱵᱟᱝ ᱛᱟᱦᱮᱱᱟ ᱥᱮ ᱵᱟᱝ ᱦᱟᱨᱟᱜᱼᱟ, ᱛᱟᱦᱞᱮ ᱚᱴᱳᱢᱮᱴᱤᱠ ᱱᱚᱣᱟ ᱧᱮᱞᱚᱜᱚᱜᱼᱟ ᱡᱮ ᱢᱟᱹᱥᱤᱭᱟᱜ ᱦᱚᱲᱢᱚ ᱨᱮ ᱟᱨ ᱡᱟᱦᱟᱸ ᱞᱮᱠᱟᱛᱮ ᱡᱮ ᱢᱤᱫᱴᱮᱱ ᱚᱯᱚᱨᱤᱯᱚᱠᱚᱛᱟ, ᱡᱟᱦᱟᱸ ᱯᱟᱲᱟ ᱨᱮ ᱟᱨ ᱡᱟᱦᱟᱸ ᱞᱮᱠᱟᱱ ᱥᱤᱠᱷᱱᱟᱹᱛ ᱜᱮ ᱟᱨ ᱩᱱᱠᱩ ᱫᱚᱠᱚ ᱟᱯᱱᱟᱨ ᱡᱚᱝᱚᱜᱼᱟ᱾ ᱡᱩᱫᱤ ᱛᱮᱦᱮᱧ ᱡᱮᱢᱚᱱ ᱦᱚᱥᱮ ᱡᱮᱢᱚᱱ ᱦᱚᱥᱮ ᱨᱮ ᱚᱞ ᱟᱠᱟᱱ ᱞᱮᱠᱟ, 4:6 ᱨᱮ ᱡᱮᱢᱚᱱ ᱚᱞ ᱟᱠᱟᱱ ᱞᱮᱠᱟ, ᱪᱮ ᱜᱮᱭᱟᱱ ᱵᱟᱝ ᱠᱷᱟᱹᱛᱤᱨ ᱛᱮ ᱤᱧ ᱨᱤᱱ ᱯᱨᱚᱡᱟ ᱫᱚᱠᱚ ᱱᱟᱥᱟᱜ ᱠᱟᱱᱟ᱾ ᱛᱮᱦᱮᱧ ᱢᱟᱹᱥᱤ ᱨᱤᱱ ᱦᱚᱲ ᱟᱜᱟᱨ ᱛᱮᱦᱮᱧ ᱱᱟᱥᱟᱣ ᱨᱮᱱ ᱠᱟᱨᱚᱱ ᱠᱚ ᱦᱩᱭᱩᱜ ᱠᱟᱱ ᱫᱚ, ᱛᱮᱦᱮᱧ ᱟᱭᱢᱟ, ᱢᱤᱫᱴᱮᱱ ᱠᱟᱨᱚᱱ ᱠᱟᱱᱟ, ᱟᱭᱢᱟ ᱨᱤᱡᱚᱱ ᱠᱷᱚᱱᱟᱜ ᱢᱤᱫᱴᱮᱱ ᱠᱟᱨᱚᱱ ᱠᱟᱱᱟ ᱡᱮ ᱛᱮᱦᱮᱧ ᱜᱮᱭᱟᱱ ᱨᱮᱭᱟᱜ ᱚᱵᱷᱟᱵᱽ᱾ ᱛᱮᱦᱮᱧ ᱱᱚᱣᱟ ᱜᱮᱵᱚ ᱠᱚᱭᱚᱜ ᱧᱟᱢᱮᱫᱼᱟ ᱡᱮ ᱛᱮᱦᱮᱧ ᱡᱟᱦᱟᱸ ᱞᱮᱠᱟ ᱜᱮ ᱵᱳᱭᱫᱮᱥᱤᱠ ᱯᱨᱚᱪᱟᱨ ᱠᱟᱛᱮ ᱪᱟᱞᱟᱜ ᱠᱟᱱᱟᱭ, ᱟᱨ ᱚᱱᱟ ᱯᱨᱚᱪᱟᱨ ᱩᱱᱠᱩ ᱵᱟᱠᱚ ᱵᱟᱲᱟᱭ ᱫᱟᱲᱮᱭᱟᱜ ᱠᱟᱱᱟ ᱡᱮ ᱚᱱᱟ ᱥᱟᱹᱦᱤ ᱥᱮ ᱜᱟᱞᱟᱛ ᱠᱟᱱᱟ᱾ ᱚᱱᱟ ᱱᱚᱣᱟ ᱞᱟᱹᱜᱤᱫ ᱛᱮ ᱵᱟᱠᱚ ᱵᱟᱲᱟᱭ ᱫᱟᱲᱮᱭᱟᱜ ᱠᱟᱱᱟ, ᱡᱮᱦᱮᱛᱩ ᱩᱱᱠᱩ ᱱᱚᱣᱟ ᱵᱟᱵᱚᱛ ᱛᱮ ᱜᱮᱭᱟᱱ ᱵᱟᱹᱱᱩᱜ ᱟᱹᱱᱤᱡ᱾ ᱡᱟᱦᱟᱸ ᱞᱮᱠᱟ ᱵᱮᱨᱤᱭᱟ ᱨᱮᱱ ᱵᱤᱥᱣᱟᱥᱤ ᱠᱚ ᱡᱟᱦᱟᱱᱟᱜ ᱯᱨᱚᱪᱟᱨ ᱜᱮᱠᱚ ᱟᱸᱡᱚᱢᱮᱫ ᱛᱟᱦᱮᱸᱫ ᱥᱮ ᱤᱥᱚᱨᱟᱜ ᱠᱟᱛᱷᱟ ᱠᱚ ᱡᱟᱦᱟᱱ ᱯᱨᱚᱪᱟᱨᱚᱠ ᱴᱷᱮᱱ ᱠᱷᱚᱱᱟᱜ ᱠᱚ ᱟᱸᱡᱚᱢᱮᱫ ᱛᱟᱦᱮᱸᱫ, ᱚᱱᱟ ᱠᱚ ᱡᱟᱸᱪᱮᱫ ᱛᱟᱦᱮᱸᱫ, ᱟᱨ ᱚᱱᱟ ᱫᱚ ᱥᱟᱹᱨᱤᱜᱮ ᱵᱟᱭᱵᱮᱞ ᱨᱮᱭᱟᱜ ᱠᱟᱱᱟ ᱪᱮ ᱵᱟᱝ᱾ ᱢᱮᱱᱠᱷᱟᱱ ᱛᱮᱦᱮᱧ ᱢᱟᱹᱥᱤ ᱨᱤᱱ ᱛᱮᱦᱮᱧ ᱟᱭᱢᱟ ᱯᱨᱚᱠᱟᱨ ᱛᱮᱦᱮᱧ ᱱᱚᱣᱟ ᱰᱮᱵᱷᱞᱚᱯ ᱥᱮ ᱟᱭᱢᱟ ᱯᱨᱚᱠᱟᱨ ᱛᱮᱦᱮᱧ ᱱᱚᱞᱮᱡᱽ ᱨᱮᱭᱟᱜ ᱦᱟᱨᱟ ᱟᱠᱟᱱ ᱥᱚᱛᱛᱮ, ᱛᱚᱛᱷᱟᱯᱤ ᱛᱮᱦᱮᱧ ᱟᱭᱢᱟ ᱵᱤᱥᱣᱟᱥᱤ ᱛᱮᱦᱮᱧ ᱢᱮᱱᱟᱜ ᱠᱚᱣᱟ ᱡᱟᱦᱟᱸᱭ ᱠᱚᱫᱚ ᱛᱤᱥ ᱨᱮᱦᱚᱸ ᱵᱚᱪᱚᱱ ᱫᱚ ᱵᱟᱠᱚ ᱡᱟᱸᱪᱟ᱾ ᱢᱮᱱᱠᱷᱟᱱ ᱱᱚᱣᱟ ᱠᱚ ᱨᱮᱲᱟ ᱡᱮ ᱩᱱᱤ ᱯᱨᱚᱪᱟᱨᱚᱠ ᱵᱷᱚᱠᱛᱚ ᱠᱚ ᱵᱮᱱᱟᱜᱼᱟ, ᱡᱟᱦᱟᱸ ᱫᱚ ᱛᱮᱦᱮᱧ ᱩᱱᱠᱩ ᱠᱚᱣᱟᱜ ᱯᱤᱪᱷᱮ, ᱩᱱᱠᱩ ᱫᱚ ᱛᱤᱥ ᱨᱮᱦᱚᱸ ᱜᱟᱞᱟᱛ ᱵᱟᱝ ᱠᱟᱱᱟ ᱠᱚ ᱥᱮ ᱜᱟᱞᱟᱛ ᱵᱟᱠᱚ ᱦᱩᱭ ᱫᱟᱲᱮᱭᱟᱜᱼᱟ, ᱱᱚᱝᱠᱟᱱᱟᱜ ᱩᱱᱠᱩᱣᱟᱜ ᱠᱳᱱᱳ ᱵᱷᱩᱞ ᱜᱮ ᱵᱟᱹᱱᱩᱜ ᱟᱹᱱᱤᱡ ᱢᱮᱱᱛᱮ ᱩᱱᱠᱩ ᱚᱱᱫᱷᱚ ᱞᱮᱠᱟ ᱠᱚ ᱯᱟᱸᱡᱟ ᱠᱟᱠᱚᱣᱟ᱾ ᱩᱱᱠᱩᱣᱟᱜ ᱴᱤᱪᱤᱝ ᱵᱟᱠᱚ ᱧᱮᱞᱟ᱾ ᱥᱟᱹᱨᱤᱜᱮ ᱵᱟᱭᱵᱮᱞ ᱨᱮᱭᱟᱜ ᱢᱩᱲᱟᱹ, ᱥᱟᱹᱨᱤᱜᱮ ᱵᱟᱭᱵᱮᱞ ᱫᱚ ᱯᱩᱨᱟᱹᱯᱩᱨᱤ ᱚᱱᱟ ᱴᱤᱪᱤᱝ ᱪᱮᱫ ᱮ ᱥᱚᱫᱚᱨᱮᱜᱼᱟ, ᱟᱨ ᱚᱱᱟ ᱫᱚ ᱵᱟᱠᱚ ᱧᱮᱞᱟ᱾ ᱟᱨ ᱱᱚᱣᱟ ᱨᱮ ᱟᱭᱢᱟ ᱛᱮᱦᱮᱧ ᱟᱭᱢᱟ ᱡᱟᱦᱟᱸ ᱱᱤᱡᱮ ᱠᱚ ᱜᱮᱭᱟᱱᱤ ᱟᱹᱠᱤᱞ ᱵᱤᱥᱣᱟᱥᱤ ᱠᱚ ᱞᱟᱹᱭᱚᱜ ᱠᱟᱱ ᱠᱚᱦᱚᱸ ᱠᱚ ᱱᱚᱣᱟ ᱨᱮᱠᱚ ᱱᱚᱝᱠᱟᱱ ᱪᱷᱟᱹᱞᱤ ᱨᱮᱠᱚ ᱧᱩᱨ ᱟᱠᱟᱱᱟ᱾ ᱟᱨ ᱩᱱᱠᱩ ᱱᱚᱣᱟ ᱚᱱᱫᱷᱚ ᱵᱷᱚᱠᱛᱤ ᱟᱠᱚ ᱠᱷᱩᱫ ᱠᱚ ᱯᱨᱚᱢᱟᱬᱚᱜᱼᱟ᱾ ᱛᱮᱦᱮᱧ ᱟᱭᱢᱟ ᱴᱤᱪᱤᱝ ᱢᱮᱱᱟᱜᱼᱟ, ᱡᱟᱦᱟᱸ ᱫᱚ ᱛᱮᱦᱮᱧ ᱵᱟᱭᱵᱮᱞ ᱨᱮᱭᱟᱜ ᱱᱤᱥᱴᱟᱹ ᱯᱩᱥᱴᱟᱹ ᱚᱱᱟ ᱨᱮᱭᱟᱜ ᱡᱮᱛᱮ ᱵᱮᱲᱟ ᱟᱠᱚᱣᱟᱜ ᱜᱮᱭᱟᱱ ᱥᱮ ᱚᱱᱟ ᱵᱟᱭᱵᱮᱞ ᱨᱮᱭᱟᱜ ᱡᱟᱦᱟᱸ ᱫᱚ ᱢᱟᱹᱥᱤᱭᱟᱜ ᱜᱮᱭᱟᱱ ᱨᱮ ᱯᱚᱨᱤᱯᱚᱠᱠᱚ ᱡᱚᱠᱷᱚᱱ ᱵᱟᱠᱚ ᱯᱚᱨᱤᱯᱚᱠᱠᱚᱜᱼᱟ, ᱟᱨ ᱩᱱ ᱡᱚᱠᱷᱟᱜ ᱱᱚᱣᱟ ᱥᱩᱱᱤᱥᱪᱤᱛ ᱠᱟᱱᱟ ᱡᱮ ᱩᱱᱠᱩ ᱡᱟᱦᱟᱸ ᱞᱮᱠᱟᱱ ᱴᱤᱪᱤᱝ ᱜᱮ ᱟᱠᱚ ᱠᱚ ᱟᱯᱱᱟᱨᱟ᱾ ᱡᱟᱦᱟᱸ ᱴᱤᱪᱤᱝ ᱫᱚ ᱵᱟᱭᱵᱮᱞ ᱨᱮᱭᱟᱜ ᱠᱟᱱᱟ ᱢᱮᱱᱛᱮ ᱠᱚ ᱵᱷᱟᱹᱵᱤᱭᱟ, ᱢᱮᱱᱠᱷᱟᱱ ᱵᱟᱭᱵᱮᱞ ᱯᱩᱨᱟᱹᱯᱩᱨᱤ ᱚᱱᱟ ᱴᱤᱪᱤᱝ ᱮ ᱮᱢᱚᱜ ᱠᱟᱱᱟᱭ ᱥᱮ ᱵᱟᱝᱟ, ᱟᱨ ᱵᱟᱭᱵᱮᱞ ᱫᱚ ᱚᱱᱟ ᱠᱚᱨᱮ ᱠᱷᱚᱱ ᱫᱚ ᱟᱨ ᱪᱮᱫ, ᱡᱟᱦᱟᱸ ᱫᱚ ᱢᱤᱫ ᱱᱤᱥᱠᱚᱨᱥ ᱨᱮ ᱥᱮᱴᱮᱨᱚᱜ ᱠᱟᱱᱟᱭ, ᱟᱨ ᱚᱱᱟ ᱴᱤᱪᱤᱝ ᱛᱮᱦᱮᱧ, ᱟᱨ ᱚᱱᱟ ᱟᱹᱰᱤᱜᱟᱱ ᱥᱚᱢᱚᱭ ᱨᱮ ᱚᱱᱟ ᱴᱤᱪᱤᱝ ᱨᱮ ᱟᱫᱷᱟ ᱟᱫᱷᱩᱨᱟᱹ ᱠᱟᱛᱷᱟ ᱨᱟᱠᱟᱵ ᱠᱟᱛᱮ ᱚᱱᱟ ᱠᱚ ᱟᱛᱟᱝᱟ᱾ ᱟᱨ ᱱᱚᱣᱟ ᱵᱚ ᱧᱮᱞᱮᱜᱼᱟ᱾ ᱛᱚ ᱫᱩᱞᱟᱹᱲ ᱵᱚᱭᱦᱟ ᱢᱤᱥᱨᱟ ᱠᱚ, ᱡᱩᱫᱤ ᱟᱯᱮ ᱱᱚᱣᱟ ᱵᱷᱤᱰᱤᱭᱳ ᱯᱮ ᱧᱮᱞᱮᱫ ᱠᱷᱟᱱ ᱫᱚ, ᱯᱟᱞᱮᱫ ᱱᱚᱣᱟ ᱤᱧᱟᱹᱜ ᱡᱟᱦᱟᱸ ᱪᱤᱱᱛᱟᱹ ᱦᱩᱫᱤᱥ ᱟᱯᱮ ᱠᱚ ᱯᱮ ᱵᱟᱰᱟᱭ ᱫᱟᱲᱮᱭᱟᱜ ᱠᱟᱱᱟ ᱡᱮ ᱤᱧ ᱪᱮᱫ ᱩᱫᱽᱫᱮᱥᱥᱚ ᱤᱫᱤ ᱠᱟᱛᱮ ᱱᱚᱣᱟ ᱠᱟᱛᱷᱟᱧ ᱨᱚᱲᱮᱫᱼᱟ᱾ ᱢᱮᱱᱠᱷᱟᱱ ᱟᱵᱚ ᱥᱟᱱᱟᱢ ᱠᱚ ᱵᱟᱲᱟᱭ ᱜᱮᱭᱟ ᱡᱮ ᱢᱟᱹᱥᱤᱭᱟᱜ ᱦᱚᱲᱢᱚ, ᱟᱵᱚ ᱥᱟᱱᱟᱢ ᱠᱚ ᱢᱤᱫᱴᱟᱝ ᱢᱟᱹᱥᱤ ᱨᱤᱱ ᱦᱚᱲᱢᱚ ᱦᱟᱹᱴᱤᱧ ᱠᱟᱱᱟ ᱵᱚ᱾ ᱛᱚ ᱤᱧᱟᱹᱜ ᱦᱚᱸ ᱱᱚᱣᱟ ᱪᱤᱱᱛᱟᱹ ᱦᱩᱫᱤᱥ ᱨᱮᱭᱟᱜ ᱦᱩᱭᱩᱜ ᱫᱚᱨᱠᱟᱨ ᱠᱟᱱᱟ ᱡᱮ ᱥᱟᱱᱟᱢ ᱠᱚ ᱟᱵᱚ ᱠᱚ ᱥᱟᱹᱨᱤ ᱥᱤᱠᱷᱱᱟᱹᱛ ᱨᱮᱵᱚ ᱦᱟᱨᱟᱜ ᱢᱟ᱾ ᱡᱩᱫᱤ ᱜᱟᱞᱟᱛ ᱠᱟᱱᱟ, ᱛᱟᱦᱞᱮ ᱚᱱᱟ ᱵᱚ ᱵᱟᱪᱷᱟᱣ ᱢᱟ᱾ ᱪᱟᱦᱮ ᱤᱧᱤᱧ ᱨᱚᱲ ᱠᱮᱫ, ᱪᱟᱦᱮ ᱡᱟᱦᱟᱸᱭ ᱯᱟᱥᱴᱚᱨ ᱜᱮ ᱨᱚᱲ ᱠᱮᱫ, ᱡᱟᱦᱟᱸᱭ ᱜᱮ ᱦᱩᱭ ᱠᱚᱜ, ᱡᱩᱫᱤ ᱜᱟᱞᱟᱛ ᱴᱤᱪᱤᱝ ᱮ ᱮᱢᱚᱜ ᱠᱟᱱᱟ, ᱜᱟᱞᱟᱛ ᱥᱤᱠᱷᱱᱟᱹᱛ ᱮ ᱮᱢᱚᱜ ᱠᱟᱱᱟ, ᱟᱨ ᱚᱱᱟ ᱥᱤᱠᱷᱱᱟᱹᱛ ᱨᱮ ᱵᱷᱩᱞ ᱢᱮᱱᱟᱜᱼᱟ, ᱚᱱᱟ ᱥᱤᱠᱷᱱᱟᱹᱛ ᱵᱟᱭᱵᱮᱞ ᱨᱮᱭᱟᱜ, ᱵᱟᱭᱵᱮᱞ ᱠᱷᱚᱱᱟᱜ ᱵᱤᱯᱚᱨᱤᱛ ᱠᱟᱱᱟ, ᱦᱩᱭ ᱫᱟᱲᱮᱭᱟᱜᱼᱟ ᱚᱱᱟ ᱵᱟᱭᱵᱮᱞ ᱨᱮᱭᱟᱜ ᱥᱤᱠᱷᱱᱟᱹᱛ ᱠᱟᱱᱟ, ᱢᱮᱱᱠᱷᱟᱱ ᱵᱟᱭᱵᱮᱞ ᱨᱮᱭᱟᱜ ᱟᱫᱷᱟ ᱥᱤᱠᱷᱱᱟᱹᱛ ᱠᱟᱱᱟ, ᱯᱩᱨᱟᱹ ᱥᱚᱪ ᱵᱟᱝ ᱠᱟᱱᱟ, ᱯᱩᱨᱟᱹᱯᱩᱨᱤ ᱥᱟᱹᱨᱤᱭᱟᱜ ᱵᱟᱝ ᱠᱟᱱᱟ᱾ ᱡᱩᱫᱤ ᱱᱚᱣᱟ ᱵᱚ ᱧᱟᱢᱮᱫ ᱠᱷᱟᱱ ᱫᱚ ᱟᱵᱚ ᱠᱚ ᱟᱨ ᱱᱚᱣᱟ ᱵᱚ ᱱᱤᱥᱪᱚᱭ ᱯᱩᱥᱴᱟᱹᱜ ᱢᱟ ᱡᱮ ᱚᱠᱟ ᱥᱤᱠᱷᱱᱟᱹᱛ᱾ ᱚᱱᱟᱛᱮ ᱵᱟᱭᱵᱮᱞ ᱨᱮ ᱯᱟᱹᱦᱤᱞ ᱨᱮᱧ ᱞᱟᱹᱭ ᱠᱮᱫ ᱞᱮᱠᱟ ᱡᱮ ᱛᱮᱦᱮᱧ ᱥᱟᱱᱟᱢᱟᱜ ᱜᱮ ᱢᱤᱫ ᱠᱟᱱᱟ, ᱢᱮᱱᱠᱷᱟᱱ ᱪᱮᱫᱟᱜ ᱱᱤᱱᱟᱹᱜ ᱠᱚᱱᱯᱷᱤᱭᱩᱡᱚᱱ, ᱴᱤᱪᱤᱝ ᱥᱤᱠᱷᱱᱟᱹᱛ ᱨᱮ ᱱᱤᱱᱟᱹᱜ ᱠᱚᱱᱯᱷᱤᱭᱩᱡᱚᱱ, ᱱᱤᱱᱟᱹᱜ ᱫᱚᱱᱫᱚ ᱦᱚᱲ ᱠᱚ ᱫᱚᱦᱚ ᱟᱠᱟᱫ ᱠᱚᱣᱟ? ᱪᱮᱫᱟᱜ ᱛᱮᱦᱮᱧ ᱱᱤᱥᱴᱟᱹ ᱯᱩᱥᱴᱟᱹ ᱟᱵᱚ ᱵᱟᱵᱚ ᱥᱮᱬᱟ ᱫᱟᱲᱮᱭᱟᱜ ᱠᱟᱱᱟ? ᱱᱚᱣᱟ ᱨᱮᱭᱟᱜ ᱨᱤᱡᱚᱱ ᱱᱚᱣᱟ ᱠᱟᱱᱟ ᱡᱮ ᱟᱵᱚ ᱟᱛᱢᱤᱠ ᱚᱯᱚᱨᱤᱯᱚᱠᱠᱚ ᱢᱮᱱᱟᱜ ᱵᱚᱱᱟ᱾ ᱯᱟᱣᱩᱞ ᱢᱤᱫᱴᱮᱱ ᱡᱟᱭᱜᱟ ᱨᱮ ᱨᱚᱲ ᱠᱮᱫ ᱞᱮᱠᱟ ᱡᱮ ᱚᱠᱛᱚ ᱱᱟᱹᱯᱤᱛ ᱨᱮ ᱟᱯᱮ ᱫᱚ ᱜᱩᱨᱩ ᱦᱩᱭᱩᱜ ᱨᱮᱭᱟᱜ ᱛᱟᱦᱮᱸ ᱠᱟᱱᱟ, ᱢᱮᱱᱠᱷᱟᱱ ᱱᱤᱛ ᱦᱚᱸ ᱟᱯᱮ ᱫᱚ ᱛᱚᱣᱟ ᱜᱮᱯᱮ ᱧᱩᱨᱮᱜᱼᱟ᱾ ᱫᱩᱠ ᱨᱮᱭᱟᱜ ᱠᱟᱛᱷᱟ, ᱛᱮᱦᱮᱧ ᱟᱭᱢᱟ ᱯᱟᱥᱴᱚᱨ ᱯᱨᱚᱪᱟᱨᱚᱠ ᱱᱤᱡᱮ ᱠᱚ ᱟᱭᱢᱟ ᱯᱚᱫᱚᱵᱤ ᱨᱮᱵᱚ ᱧᱮᱞ ᱠᱚᱣᱟ, ᱟᱭᱢᱟ ᱦᱟᱭᱮᱥᱴ ᱞᱮᱵᱮᱞ ᱨᱮ ᱢᱮᱱᱟᱜ ᱠᱚᱣᱟ, ᱢᱮᱱᱠᱷᱟᱱ ᱟᱠᱚᱣᱟᱜ ᱡᱮᱛᱮ ᱵᱮᱲᱮ ᱵᱟᱭᱵᱮᱞ ᱚᱱᱩᱵᱟᱫ ᱡᱩᱫᱤ ᱵᱚᱱ ᱧᱮᱞᱟ, ᱵᱟᱭᱵᱮᱞ ᱤᱱᱴᱟᱨᱯᱨᱮᱴ ᱡᱩᱫᱤ ᱵᱚᱱ ᱧᱮᱞᱟ, ᱮᱱᱠᱷᱟᱱ ᱛᱤᱱᱟᱹᱜ ᱡᱟᱦᱟᱸ ᱫᱚ ᱟᱣᱩᱴ ᱚᱯᱷ ᱠᱚᱱᱴᱮᱠᱥᱴ, ᱡᱟᱦᱟᱸ ᱫᱚ ᱥᱚᱱᱫᱚᱨᱵᱷᱚ ᱵᱟᱦᱨᱮ ᱨᱮᱠᱚ ᱦᱟᱛᱟᱣᱟ᱾ ᱟᱭᱢᱟ ᱢᱮᱱᱟᱜ ᱠᱚᱣᱟ ᱡᱟᱦᱟᱸ ᱫᱚ ᱚᱱᱟ ᱴᱤᱪᱤᱝ ᱨᱮᱭᱟᱜ ᱥᱟᱹᱦᱤ ᱥᱴᱟᱰᱤ ᱵᱟᱹᱱᱩᱜ ᱛᱟᱠᱚᱣᱟ᱾ ᱛᱮᱦᱮᱧ ᱱᱚᱝᱠᱟᱱ ᱠᱚ ᱢᱮᱱᱟᱜ ᱠᱚᱣᱟ ᱡᱮ ᱡᱟᱦᱟᱸᱭ ᱠᱚ ᱵᱟᱭᱵᱮᱞ ᱨᱮᱭᱟᱜ ᱥᱟᱹᱦᱤ ᱞᱮᱠᱟᱛᱮ ᱪᱮᱫ ᱞᱮᱠᱟ ᱯᱟᱲᱦᱟᱣ ᱦᱩᱭᱩᱜᱼᱟ ᱱᱚᱣᱟ ᱦᱚᱸ ᱵᱟᱠᱚ ᱵᱟᱲᱟᱭᱟ᱾ ᱢᱮᱱᱠᱷᱟᱱ ᱱᱤᱡᱮ ᱠᱚ ᱯᱨᱚᱵᱷᱩ ᱫᱟᱭᱟ, ᱯᱨᱚᱵᱷᱩᱣᱟᱜ ᱚᱱᱩᱜᱨᱚᱦᱚ ᱛᱮ ᱩᱱᱠᱩ ᱯᱨᱚᱵᱷᱩᱣᱟᱜ ᱠᱟᱹᱢᱤ ᱠᱚ ᱧᱟᱢ ᱟᱠᱟᱫ᱾ ᱢᱮᱱᱠᱷᱟᱱ ᱚᱥᱚᱞ ᱠᱟᱛᱷᱟ ᱫᱚ ᱱᱚᱣᱟ ᱠᱟᱱᱟ, ᱛᱮᱦᱮᱧ ᱟᱭᱢᱟ ᱥᱚᱢᱚᱭ ᱨᱮ ᱟᱵᱚ ᱵᱚᱱ ᱧᱮᱞ ᱠᱚᱣᱟ ᱡᱮ ᱥᱟᱹᱨᱤ ᱥᱤᱠᱷᱱᱟᱹᱛ ᱨᱮ ᱩᱱᱠᱩ ᱵᱟᱠᱚ ᱦᱟᱨᱟᱜᱼᱟ᱾ ᱟᱨ ᱚᱱᱟ ᱠᱟᱨᱚᱱ ᱛᱮ ᱚᱱᱟ ᱨᱮ ᱟᱡ ᱨᱮ ᱡᱟᱦᱟᱸ ᱢᱮᱱᱟᱜ ᱠᱚᱣᱟ, ᱡᱟᱦᱟᱸ ᱛᱤᱱᱟᱹᱜ ᱵᱤᱥᱣᱟᱹᱥᱤ ᱟᱡ ᱥᱟᱶ ᱨᱮᱠᱚ ᱛᱟᱦᱮᱱ ᱠᱟᱱᱟ, ᱟᱨ ᱩᱱᱠᱩᱣᱟᱜ ᱚᱵᱚᱥᱛᱷᱟ ᱦᱚᱸ ᱚᱱᱠᱟ ᱜᱮ ᱛᱟᱦᱮᱱᱟ, ᱡᱟᱦᱟᱸ ᱫᱚ ᱟᱛᱢᱤᱠ ᱯᱚᱨᱤᱯᱚᱠᱠᱚᱛᱟ ᱵᱟᱠᱚ ᱦᱟᱨᱟᱜᱼᱟ, ᱡᱟᱦᱟᱸ ᱫᱚ ᱢᱟᱹᱥᱤᱭᱟᱜ ᱜᱮᱭᱟᱱ ᱨᱮ ᱵᱟᱠᱚ ᱞᱟᱦᱟᱜᱼᱟ᱾ ᱟᱨ ᱱᱚᱣᱟ ᱜᱮ ᱡᱚᱛᱚ ᱠᱷᱚᱱᱟᱜ ᱢᱟᱹᱥᱤᱭᱟᱜ ᱦᱚᱲᱢᱚ ᱨᱮ ᱟᱵᱚ ᱠᱚ ᱟᱨ ᱢᱤᱫᱴᱟᱝ ᱫᱩᱨᱵᱚᱞᱚᱛᱟ᱾ ᱡᱩᱫᱤ ᱢᱤᱫ ᱦᱚᱲ ᱵᱟᱭ ᱦᱟᱨᱟᱜᱼᱟ, ᱛᱟᱦᱚᱞᱮ ᱟᱵᱚ ᱚᱱᱟ ᱪᱮᱫ ᱵᱚ ᱞᱟᱹᱭᱟ, ᱡᱟᱦᱟᱸ ᱫᱚ ᱩᱱᱤ ᱵᱟᱝ ᱦᱟᱨᱟᱜ ᱠᱟᱱ ᱢᱟᱱᱮ ᱫᱚ ᱚᱱᱟ ᱢᱤᱫᱴᱟᱝ ᱱᱚᱝᱠᱟᱱ ᱦᱚᱲᱢᱚ ᱨᱮ ᱯᱚᱨᱤᱱᱚᱛᱚᱜᱼᱟ, ᱡᱟᱦᱟᱸ ᱫᱚ ᱟᱵᱚᱣᱟᱜ ᱵᱷᱟᱥᱟ ᱛᱮᱵᱚ ᱢᱮᱱᱟ ᱩᱱᱤ ᱫᱚ ᱡᱟᱦᱟᱸ ᱫᱚ ᱚᱯᱟᱝᱜᱚ, ᱢᱟᱱᱮ ᱫᱚ ᱯᱳᱞᱤᱭᱳ ᱦᱩᱭᱩᱜᱼᱟ, ᱱᱚᱝᱠᱟ ᱦᱚᱸ ᱦᱩᱭᱩᱜ ᱠᱟᱱᱟ᱾ ᱛᱚ ᱚᱱᱟᱛᱤᱧ ᱟᱥᱚᱜᱼᱟ ᱯᱨᱚᱛᱮᱠ ᱢᱟᱹᱥᱤ ᱦᱚᱲ ᱟᱵᱚ ᱠᱚ ᱵᱟᱭᱵᱮᱞ ᱠᱚᱢ ᱥᱮ ᱠᱚᱢ ᱟᱵᱚ ᱨᱮᱝᱠ ᱨᱮ ᱵᱟᱝ ᱛᱟᱦᱮᱸ ᱠᱟᱛᱮ, ᱟᱵᱚᱣᱟᱜ ᱠᱮᱵᱚᱞ ᱵᱟᱭᱵᱮᱞ ᱫᱚ ᱠᱮᱵᱚᱞ ᱥᱟᱱᱰᱮ ᱥᱩᱢᱩᱝ ᱨᱮ ᱵᱟᱝ ᱩᱰᱩᱠ ᱠᱟᱛᱮ, ᱯᱨᱚᱛᱛᱮᱠ ᱦᱤᱞᱳᱜ ᱜᱮ ᱵᱟᱭᱵᱮᱞ ᱠᱷᱚᱱᱟᱜ ᱟᱵᱚ ᱥᱤᱠᱷᱱᱟᱹᱛ ᱵᱚ ᱦᱟᱛᱟᱣ ᱫᱚᱨᱠᱟᱨ᱾ ᱯᱨᱚᱛᱛᱮᱠ ᱫᱤᱱ ᱵᱟᱭᱵᱮᱞ ᱚᱫᱽᱫᱷᱚᱭᱚᱱ ᱫᱚᱨᱠᱟᱨ ᱠᱟᱱᱟ, ᱡᱮᱢᱚᱱ ᱥᱟᱹᱨᱤᱭᱟᱜ ᱚᱸᱰᱮ ᱠᱷᱚᱱᱟᱜ ᱵᱚ ᱵᱟᱰᱟᱭ ᱫᱟᱲᱮᱭᱟᱜᱼᱟ᱾ ᱵᱟᱭᱵᱮᱞ ᱨᱮᱭᱟᱜ ᱢᱤᱫᱴᱮᱱ ᱯᱚᱫ ᱟᱨ ᱯᱟᱲᱦᱟᱣ ᱠᱟᱛᱮᱧ ᱢᱩᱪᱟᱹᱫᱟ, ᱡᱟᱦᱟᱸ ᱫᱚ ᱮᱯᱷᱮᱥᱤ 4 ᱨᱮᱭᱟᱜ 3 ᱠᱷᱚᱱᱟᱜ 7 ᱵᱚ ᱯᱟᱲᱦᱟᱣᱟ᱾ ᱥᱩᱞᱩᱠ ᱨᱮᱭᱟᱜ ᱛᱚᱱᱚᱞ ᱨᱮ ᱡᱤᱣᱤ ᱨᱮᱭᱟᱜ ᱢᱤᱫᱚᱜ ᱫᱚᱦᱚᱭ ᱞᱟᱹᱜᱤᱫ ᱠᱩᱨᱩᱢᱩᱴᱩ ᱡᱚᱝ ᱯᱮ᱾ ᱢᱤᱫ ᱦᱚᱲᱢᱚ ᱢᱮᱱᱟᱜ ᱟᱨ ᱢᱤᱫ ᱡᱤᱣᱤ ᱜᱮ, ᱪᱮᱫ ᱞᱮᱠᱟ ᱟᱯᱮ ᱦᱚᱸ ᱦᱚᱦᱚ ᱨᱮᱭᱟᱜ ᱦᱚᱸ ᱢᱤᱫ ᱟᱥᱟ ᱨᱮᱜᱮ ᱯᱮ ᱦᱚᱦᱚ ᱦᱚᱪᱚᱭᱮᱱᱟ᱾ ᱢᱤᱫ ᱯᱨᱚᱵᱷᱩ, ᱢᱤᱫ ᱯᱨᱚᱵᱷᱩ, ᱢᱤᱫ ᱵᱤᱥᱣᱟᱥ, ᱢᱤᱫ ᱵᱟᱯᱛᱤᱥᱢᱟ, ᱢᱤᱫ ᱤᱥᱚᱨ, ᱟᱨ ᱥᱟᱱᱟᱢ ᱠᱚᱨᱮᱱ ᱵᱟᱵᱟ ᱜᱮ ᱚᱱᱮ ᱩᱱᱤ ᱥᱟᱱᱟᱢ ᱠᱚ ᱪᱮᱛᱟᱱ ᱨᱮ, ᱥᱟᱱᱟᱢ ᱠᱚ ᱛᱟᱞᱟᱨᱮ ᱟᱨ ᱥᱟᱱᱟᱢ ᱠᱚᱨᱮ ᱢᱮᱱᱟᱭᱟ᱾ ᱛᱚ ᱱᱚᱰᱮ ᱪᱮᱫ ᱥᱚᱵᱫᱚ ᱵᱚᱱ ᱧᱟᱢᱮᱫᱼᱟ? ᱢᱤᱫ ᱯᱨᱚᱵᱷᱩ, ᱢᱤᱫ ᱵᱤᱥᱣᱟᱥ, ᱢᱤᱫ ᱵᱟᱯᱛᱤᱥᱢᱟ, ᱢᱤᱫ ᱤᱥᱚᱨ, ᱟᱨ ᱥᱟᱱᱟᱢ ᱠᱚᱨᱮᱱ ᱵᱟᱵᱟ ᱜᱮ ᱚᱱᱮ ᱩᱱᱤ ᱥᱟᱱᱟᱢ ᱠᱚ ᱪᱮᱛᱟᱱ ᱨᱮ, ᱥᱟᱱᱟᱢ ᱠᱚ ᱛᱟᱞᱟᱨᱮ ᱟᱨ ᱥᱟᱱᱟᱢ ᱠᱚᱨᱮ ᱢᱮᱱᱟᱭᱟ᱾ ᱛᱚ ᱫᱩᱞᱟᱹᱲᱤᱭᱟᱹ ᱠᱚ ᱵᱚ ᱵᱩᱡᱷᱟᱹᱣ ᱫᱟᱲᱮᱭᱟᱜ ᱠᱟᱱᱟ ᱡᱮ ᱥᱟᱱᱟᱢᱟᱜ ᱡᱩᱫᱤ ᱢᱤᱫᱴᱮᱱ ᱜᱮ ᱠᱷᱟᱱ ᱫᱚ ᱪᱮᱫᱟᱜ ᱱᱤᱱᱟᱹᱝ ᱟᱯᱟᱱ ᱟᱹᱯᱤᱱ ᱠᱟᱱᱟ? ᱛᱤᱱᱟᱹᱜ ᱢᱟᱹᱥᱤᱭᱟᱜ ᱦᱚᱲᱢᱚ ᱪᱮᱫᱟᱜ ᱱᱤᱱᱟᱹᱜ ᱵᱷᱟᱜᱽ ᱨᱮ ᱦᱟᱹᱴᱤᱧᱚᱜ ᱠᱟᱱᱟ? ᱛᱮᱦᱮᱧ ᱱᱤᱱᱟᱹᱜ ᱰᱤᱱᱚᱢᱤᱱᱮᱥᱚᱱ ᱪᱮᱫᱟᱜ? ᱱᱤᱱᱟᱹᱝ ᱯᱨᱚᱠᱟᱨ ᱵᱤᱥᱮᱥ ᱨᱮᱭᱟᱜ ᱟᱭᱢᱟ ᱯᱨᱚᱠᱟᱨ ᱵᱤᱥᱮᱥ, ᱛᱮᱦᱮᱧ ᱵᱤᱥᱮᱥ ᱦᱚᱸ ᱵᱟᱨ ᱯᱨᱚᱠᱟᱨ ᱵᱤᱥᱮᱥ ᱵᱚᱱ ᱠᱚᱭᱚᱜ ᱧᱟᱢᱮᱜᱼᱟ᱾ ᱡᱟᱦᱟᱸ ᱞᱮᱠᱟ ᱫᱚ ᱟᱭᱢᱟ ᱱᱚᱣᱟ ᱵᱚ ᱵᱤᱥᱮᱥᱚᱜ ᱠᱟᱱᱟ ᱡᱮ ᱛᱮᱦᱮᱧ ᱱᱤᱡᱮ ᱠᱩᱨᱩᱢᱩᱴᱩ ᱛᱮ ᱟᱵᱚ ᱵᱟᱧᱪᱟᱣ ᱥᱟᱱᱟ ᱵᱚᱱᱟ, ᱱᱤᱡᱮ ᱠᱩᱨᱩᱢᱩᱴᱩ ᱛᱮ ᱱᱤᱡᱮᱨᱟᱜ ᱠᱚᱨᱢ, ᱫᱷᱚᱨᱚᱢ ᱠᱚᱨᱚᱢ, ᱱᱤᱡᱮᱨᱟᱜ ᱠᱚᱨᱚᱢ ᱛᱮ᱾ ᱟᱨ ᱟᱭᱢᱟ ᱱᱚᱣᱟ ᱦᱚᱸᱵᱚ ᱵᱟᱰᱟᱭᱟ, ᱟᱭᱢᱟ ᱱᱚᱣᱟ ᱵᱚ ᱯᱟᱹᱛᱭᱟᱹᱜ ᱠᱟᱱᱟ ᱡᱮ ᱢᱮᱥᱤᱭᱟᱜ ᱚᱱᱩᱜᱨᱚᱦᱚ ᱛᱮ, ᱢᱟᱹᱥᱤ ᱨᱮ ᱯᱟᱹᱛᱭᱟᱹᱣ ᱦᱚᱛᱮ ᱛᱮ ᱟᱵᱚ ᱚᱱᱩᱜᱨᱚᱦᱚ ᱫᱟᱭᱟ ᱛᱮ ᱟᱵᱚ ᱵᱚ ᱵᱟᱧᱪᱟᱜ ᱠᱟᱱᱟ᱾ ᱢᱮᱱᱠᱷᱟᱱ ᱚᱠᱟ ᱥᱮᱫ ᱥᱚᱴᱷᱤᱠᱟ? ᱟᱹᱰᱤᱜᱟᱱ ᱥᱚᱢᱚᱭ ᱛᱮᱦᱮᱧ ᱠᱚᱱᱯᱷᱤᱭᱩᱡᱽ ᱫᱚᱱᱫᱚ ᱱᱚᱝᱠᱟᱱᱟᱜ ᱢᱮᱱᱟᱜᱼᱟ᱾ ᱛᱮᱦᱮᱧ ᱱᱚᱣᱟ ᱱᱚᱝᱠᱟᱱᱟᱜ ᱴᱤᱪᱤᱝ ᱠᱚᱨᱮ ᱦᱚᱸ ᱢᱮᱱᱟᱜ ᱠᱚᱣᱟ᱾ ᱛᱮᱦᱮᱧ ᱟᱭᱢᱟ ᱠᱚ ᱢᱮᱱᱟ ᱯᱚᱨᱚᱵᱷᱟᱥᱟ ᱢᱮᱱᱟᱜᱼᱟ, ᱚᱠᱚᱭ ᱢᱮᱱᱟ ᱵᱟᱝ, ᱯᱚᱨᱚᱵᱷᱟᱥᱟ ᱵᱟᱹᱱᱩᱜᱼᱟ᱾ ᱟᱭᱢᱟ ᱠᱚ ᱢᱮᱱᱟ ᱵᱟᱝ, ᱯᱚᱵᱤᱛᱨᱚ ᱟᱛᱢᱟ ᱢᱮᱱᱟᱭᱟ, ᱢᱮᱱᱠᱷᱟᱱ ᱟᱭᱢᱟ ᱠᱚ ᱢᱮᱱᱟ ᱯᱚᱵᱤᱛᱨᱚ ᱵᱟᱹᱱᱩᱜᱼᱟ᱾ ᱟᱭᱢᱟ ᱠᱚ ᱢᱮᱱᱟ ᱯᱚᱵᱤᱛᱨᱚ ᱟᱛᱢᱟ ᱫᱚ ᱤᱥᱚᱨ ᱠᱟᱱᱟᱭ᱾ ᱟᱭᱢᱟ ᱴᱤᱪᱤᱝ ᱨᱮ ᱵᱚ ᱥᱚᱫᱚᱨ ᱟᱠᱟᱫ ᱯᱚᱵᱤᱛᱨᱚ ᱟᱛᱢᱟ ᱢᱤᱫᱴᱮᱱ ᱯᱷᱳᱨᱥ ᱠᱟᱱᱟᱭ, ᱫᱟᱲᱮ ᱠᱟᱱᱟᱭ᱾ ᱛᱚ ᱟᱭᱢᱟ ᱟᱭᱢᱟ ᱯᱨᱚᱠᱟᱨ ᱱᱚᱝᱠᱟᱱ ᱠᱚᱱᱯᱷᱤᱭᱩᱡᱚᱱ ᱴᱤᱪᱤᱝ ᱛᱮᱦᱮᱧ ᱢᱟᱹᱥᱤ ᱨᱮ ᱢᱮᱱᱟᱜᱼᱟ᱾ ᱪᱮᱫ ᱱᱚᱣᱟ ᱨᱮᱭᱟᱜ ᱥᱟᱹᱨᱤᱭᱟᱜ ᱛᱮᱫ ᱟᱵᱚ ᱛᱤᱨᱮ ᱢᱮᱱᱟᱜᱼᱟ? ᱥᱟᱹᱨᱤᱭᱟᱜ ᱥᱤᱠᱷᱱᱟᱹᱛ ᱪᱮᱫ ᱟᱵᱚ ᱵᱚ ᱵᱟᱲᱟᱭ ᱟᱠᱟᱫ? ᱠᱚᱢ ᱥᱮ ᱠᱚᱢ ᱯᱷᱟᱣᱩᱱᱰᱮᱥᱚᱱ, ᱮᱥᱮᱱᱥᱤᱭᱟᱞ ᱥᱤᱠᱷᱱᱟᱹᱛ, ᱡᱟᱦᱟᱸ ᱫᱚ ᱮᱥᱮᱱᱥᱤᱭᱟᱞ ᱰᱚᱠᱴᱨᱤᱱ ᱡᱟᱦᱟᱸ ᱵᱚ ᱞᱟᱹᱭᱮᱜᱼᱟ, ᱪᱮᱫ ᱟᱵᱚ ᱠᱚ ᱱᱚᱣᱟ ᱠᱚᱵᱚ ᱵᱟᱲᱟᱭᱟ? ᱪᱮᱫ ᱱᱚᱣᱟ ᱠᱚᱨᱮ ᱟᱵᱚ ᱵᱚ ᱦᱟᱨᱟᱜ ᱠᱟᱱᱟ? ᱪᱮᱫ ᱡᱟᱦᱟᱸ ᱞᱮᱠᱟᱱ ᱥᱤᱠᱷᱱᱟᱹᱛ ᱜᱮ ᱛᱮᱦᱮᱧ ᱡᱩᱫᱤ ᱟᱵᱚ ᱠᱚᱠᱚ ᱪᱟᱞᱟᱵᱚᱣᱟ, ᱛᱟᱦᱞᱮ ᱪᱮᱫ ᱵᱚ ᱟᱯᱱᱟᱨᱟ? ᱪᱮᱫ ᱤᱱᱟᱹᱜ ᱟᱵᱚ ᱴᱷᱮᱱ ᱤᱱᱟᱹᱜ ᱯᱚᱨᱤᱯᱚᱠᱠᱚᱛᱟ ᱡᱩᱫᱤ ᱵᱟᱹᱱᱩᱜ ᱟᱹᱱᱤᱡ ᱡᱮ ᱥᱤᱠᱷᱱᱟᱹᱛ ᱡᱟᱸᱪ ᱞᱟᱹᱜᱤᱫ ᱥᱮ ᱥᱤᱠᱷᱱᱟᱹᱛ ᱯᱚᱨᱚᱠ ᱞᱟᱹᱜᱤᱫ ᱡᱮ ᱱᱚᱣᱟ ᱫᱚ ᱥᱟᱹᱦᱤ ᱥᱮ ᱜᱟᱞᱟᱛ ᱠᱟᱱᱟ, ᱛᱟᱦᱞᱮ ᱫᱩᱠ ᱨᱮᱭᱟᱜ ᱵᱤᱥᱚᱭ ᱡᱮ 15-20 ᱵᱚᱨᱥᱚ ᱢᱟᱹᱥᱤ ᱨᱮ ᱛᱟᱦᱮᱸ ᱠᱟᱛᱮ ᱦᱚᱸ ᱟᱵᱚ ᱠᱚ ᱡᱩᱫᱤ ᱢᱤᱫᱴᱟᱝ ᱥᱤᱥᱩ ᱵᱟᱝ ᱫᱚ ᱢᱤᱫᱴᱟᱝ ᱜᱤᱫᱽᱨᱟᱹ ᱞᱮᱠᱟ ᱛᱚᱣᱟ ᱜᱮᱵᱚᱱ ᱧᱩᱭᱟ, ᱛᱟᱦᱞᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱚᱱᱟᱛᱤᱧ ᱟᱥᱚᱜᱼᱟ ᱱᱚᱣᱟ ᱵᱷᱤᱰᱤᱭᱳ ᱟᱵᱚ ᱥᱟᱱᱟᱢ ᱠᱚ ᱠᱤᱪᱷᱩ ᱩᱥᱠᱩᱨᱮ ᱮᱢᱟ ᱵᱚᱣᱟᱭ ᱡᱮ ᱡᱮᱢᱚᱱ ᱢᱟᱹᱥᱤᱭᱟᱜ ᱜᱮᱭᱟᱱ ᱥᱮ ᱢᱟᱹᱥᱤᱭᱟᱜ ᱠᱟᱛᱷᱟ, ᱡᱟᱦᱟᱸ ᱫᱚ ᱥᱟᱹᱨᱤ ᱤᱥᱚᱨᱟᱜ ᱠᱟᱛᱷᱟ ᱢᱟᱹᱥᱤ ᱴᱷᱮᱱ ᱢᱮᱱᱟᱜᱼᱟ᱾ ᱢᱟᱹᱥᱤ ᱜᱮ ᱩᱱᱤ ᱠᱟᱱᱟᱭ ᱡᱟᱦᱟᱸ ᱫᱚ ᱢᱟᱹᱥᱤᱭᱟᱜ ᱠᱟᱛᱷᱟ ᱜᱮ ᱥᱟᱹᱨᱤ ᱠᱟᱱᱟ, ᱟᱨ ᱚᱱᱟ ᱥᱟᱹᱨᱤ ᱠᱟᱛᱷᱟ ᱦᱚᱛᱮᱛᱮ ᱟᱵᱚ ᱵᱚ ᱦᱟᱨᱟᱜ ᱟᱨ ᱯᱚᱨᱤᱯᱚᱠᱠᱚᱛᱟ, ᱟᱨ ᱡᱟᱦᱟᱸ ᱞᱟᱹᱜᱤᱫ ᱛᱮ ᱢᱟᱹᱥᱤ ᱟᱵᱚ ᱠᱚᱭ ᱦᱚᱦᱚ ᱟᱠᱟᱫ ᱵᱚᱣᱟᱭ, ᱟᱨ ᱚᱱᱟ ᱡᱮᱢᱚᱱ ᱚᱱᱟ ᱟᱵᱚ ᱠᱚᱵᱚ ᱧᱟᱢ ᱤᱥᱚᱨᱟᱜ ᱫᱟᱭᱟ ᱟᱨ ᱚᱱᱩᱜᱨᱚᱦᱚ ᱛᱮ᱾ ᱛᱚ ᱛᱮᱦᱮᱧ ᱱᱚᱣᱟ ᱵᱷᱤᱰᱤᱭᱳ ᱨᱮ ᱱᱤᱱᱟᱹᱜ ᱜᱮ᱾ ᱥᱟᱱᱟᱢ ᱠᱚ ᱡᱚᱦᱟᱨ, ᱡᱚᱭ ᱢᱟᱹᱥᱤ᱾